ᱡᱚᱦᱟᱨ ᱜᱮ᱾ ᱟᱨ ᱛᱮᱦᱮᱧ ᱟᱨ ᱫᱚᱦᱲᱟ ᱞᱟᱭᱤᱵᱷ ᱨᱮᱞᱤᱧ ᱦᱮᱡ ᱟᱠᱟᱱᱟ᱾ ᱛᱮᱦᱮᱧ ᱫᱚ ᱠᱟᱹᱴᱤᱡ ᱰᱮᱨᱤ ᱧᱚᱜ ᱟᱠᱟᱱᱟ᱾ ᱟᱨ ᱢᱟᱲᱟᱝ ᱫᱷᱟᱣ ᱡᱟᱦᱟᱸ ᱟᱞᱮᱭᱟᱜ ᱥᱟᱵᱡᱮᱠᱴ ᱛᱟᱦᱮᱸ ᱠᱟᱱᱟ, ᱤᱧ ᱦᱚᱧ ᱪᱮᱫᱚᱜ ᱜᱮᱭᱟ᱾ ᱟᱨ ᱛᱮᱦᱮᱧ ᱢᱟ ᱥᱚᱦᱨᱟᱭ ᱱᱟᱦᱟᱜ ᱚᱱᱟ ᱦᱚᱞᱟ ᱠᱷᱚᱱ ᱟᱨᱟᱢᱵᱚ ᱟᱠᱟᱱᱟ ᱜᱟᱹᱭ ᱫᱟᱬᱟ ᱠᱚ᱾ ᱟᱨ ᱱᱟᱦᱟᱜ ᱛᱮᱦᱮᱧ ᱠᱷᱩᱱᱴᱟᱹᱣ ᱦᱩᱭᱩᱜᱼᱟ᱾ ᱟᱨ ᱢᱮᱠᱥᱤᱢᱟᱢ ᱛᱮᱦᱮᱧ ᱜᱤᱫᱽᱨᱟᱹ ᱠᱚᱦᱚᱸ ᱵᱟᱹᱱᱩᱜ ᱠᱚᱣᱟ, ᱚᱱᱟᱛᱮ ᱪᱮᱫ ᱦᱚᱸ ᱚᱱᱠᱟ ᱵᱟᱝᱞᱮ ᱟᱹᱜᱩ ᱟᱠᱟᱫᱼᱟ᱾ ᱛᱚ ᱢᱟᱲᱟᱝᱟᱜ ᱚᱫᱽᱫᱷᱟᱭ ᱨᱮ ᱡᱟᱦᱟᱸ ᱟᱞᱮ ᱛᱟᱦᱮᱸ ᱞᱮᱱ ᱛᱟᱦᱮᱸᱫ ᱵᱟᱹᱠᱤ ᱚᱱᱟ ᱠᱟᱹᱦᱱᱤ ᱢᱤᱫᱴᱟᱝ, ᱚᱱᱟ ᱱᱩᱠᱩ ᱜᱤᱫᱽᱨᱟᱹ ᱠᱚᱠᱚ ᱟᱸᱡᱚᱢᱟ᱾ ᱟᱨ ᱛᱮᱦᱮᱧ ᱜᱤᱫᱽᱨᱟᱹ ᱠᱚᱦᱚᱸ ᱠᱟᱹᱴᱤᱡ ᱥᱚᱝᱠᱷᱟ ᱠᱟᱹᱴᱤᱡ ᱠᱚᱢ ᱜᱮᱛᱟ ᱠᱚᱣᱟ᱾ ᱟᱨ ᱡᱮᱦᱮᱛᱩ ᱯᱟᱨᱟᱵᱽ ᱪᱟᱹᱞᱩ ᱟᱠᱟᱱᱟ ᱱᱤᱛᱚᱜ, ᱯᱟᱨᱟᱵᱽ ᱨᱮ ᱦᱟᱱᱛᱮ ᱱᱟᱛᱮ ᱜᱤᱫᱽᱨᱟᱹ ᱠᱚ ᱫᱟᱬᱟ ᱵᱟᱲᱟᱭ ᱠᱟᱱᱟ ᱠᱚ᱾ ᱟᱨ ᱚᱱᱟᱛᱮ ᱢᱤᱫ ᱰᱚᱸᱰᱮᱠ ᱞᱟᱹᱜᱤᱫ ᱨᱮᱦᱚᱸ ᱞᱟᱭᱤᱵᱷ ᱨᱮ ᱟᱹᱞᱤᱧ ᱞᱤᱧ ᱦᱮᱡ ᱟᱠᱟᱱᱟ ᱛᱮᱦᱮᱧ᱾ ᱟᱨ ᱡᱟᱦᱳ, ᱟᱹᱰᱤ ᱠᱩᱥᱤ ᱞᱤᱧ ᱵᱩᱡᱷᱟᱹᱣᱮᱫᱼᱟ ᱞᱤᱧ, ᱱᱚᱣᱟ ᱟᱞᱮᱭᱟᱜ ᱪᱮᱱᱮᱞ ᱥᱟᱞᱟᱜ ᱛᱮ ᱟᱹᱰᱤᱜᱟᱱ ᱦᱚᱲ ᱥᱚᱢᱯᱚᱨᱠᱤᱛᱚ ᱢᱮᱱᱟᱜ ᱠᱚᱜᱮᱭᱟ᱾ ᱟᱨ ᱡᱟᱦᱟᱸᱭ ᱜᱚᱢᱠᱮ ᱛᱟᱹᱠᱤᱱ ᱱᱤᱛᱚᱜ ᱠᱤᱱ ᱦᱮᱡ ᱟᱠᱟᱱᱟ ᱠᱤᱱ, ᱟᱹᱰᱤ ᱟᱹᱰᱤ ᱥᱟᱨᱦᱟᱣ᱾ ᱱᱤᱛᱚᱜ ᱪᱮᱫ ᱛᱟᱹᱠᱤᱱ ᱧᱩᱛᱩᱢ? ᱛᱟᱭᱚᱢ ᱛᱮᱞᱤᱧ ᱞᱟᱹᱭᱟ᱾ ᱡᱟᱦᱳ, ᱟᱹᱰᱤ ᱥᱟᱨᱦᱟᱣ᱾ ᱱᱩᱠᱤᱱ ᱱᱤᱛᱚᱜ ᱞᱟᱭᱤᱵᱷ ᱨᱮ ᱟᱞᱮ ᱥᱟᱞᱟᱜ ᱢᱮᱱᱟᱜ ᱠᱤᱱᱟ᱾ ᱛᱚ ᱟᱹᱠᱤᱱᱟᱜ ᱧᱩᱛᱩᱢ ᱢᱟ ᱵᱟᱝᱞᱤᱧ ᱵᱟᱰᱟᱭ ᱫᱟᱲᱮᱭᱟᱜ ᱠᱟᱱᱟ᱾ ᱡᱟᱦᱟᱸᱭ ᱠᱚ ᱥᱚᱸᱜᱮ ᱵᱚᱱ ᱦᱤᱡᱩᱜ ᱠᱟᱱᱟ, ᱩᱱᱠᱩᱣᱟᱜ ᱨᱤᱯᱞᱟᱭ ᱫᱚ ᱱᱤᱦᱟᱹᱛ ᱞᱤᱧ ᱨᱩᱣᱟᱹᱲ ᱜᱮᱭᱟᱞᱤᱧ᱾ ᱪᱮᱫᱟᱜ ᱱᱚᱣᱟ ᱞᱟᱭᱤᱵᱷ ᱨᱮ ᱟᱞᱮ ᱥᱟᱞᱟᱜ ᱥᱚᱢᱯᱚᱨᱠᱚ ᱟᱯᱮ ᱠᱚᱣᱟᱜ ᱛᱟᱦᱮᱱ ᱠᱟᱱᱟ, ᱡᱟᱦᱟᱸ ᱟᱯᱮ ᱠᱚᱣᱟᱜ ᱥᱚᱢᱯᱚᱨᱠᱚ ᱤᱫᱤ ᱠᱟᱛᱮ ᱟᱞᱮ ᱨᱟᱹᱥᱠᱟᱹ ᱟᱹᱰᱤ ᱡᱳᱨ ᱞᱮ ᱵᱩᱡᱷᱟᱹᱣ ᱟᱞᱮ᱾ ᱛᱚ ᱱᱚᱣᱟ ᱥᱟᱵᱡᱮᱠᱴ ᱨᱮ ᱤᱧ ᱦᱚᱧ ᱪᱮᱫᱚᱜ ᱜᱮᱭᱟ᱾ ᱤᱧ ᱦᱚᱧ ᱪᱮᱫᱚᱜ ᱜᱮᱭᱟ ᱢᱮᱱᱫᱚ ᱟᱹᱞᱤᱧ ᱦᱚᱸ ᱵᱟᱹᱞᱤᱧ ᱵᱟᱲᱟᱭᱟ, ᱟᱹᱞᱤᱧ ᱚᱱᱠᱟ ᱱᱤᱡᱮᱨ ᱢᱟᱱᱮ ᱜᱩᱨᱩ ᱜᱮᱭᱟᱱ ᱮᱢᱚᱜ ᱞᱮᱠᱟᱱ ᱡᱤᱱᱤᱥ ᱫᱚ ᱟᱹᱞᱤᱧ ᱴᱷᱮᱱ ᱦᱚᱸ ᱵᱟᱹᱱᱩᱜ ᱟᱱᱟ᱾ ᱛᱚ ᱟᱹᱞᱤᱧ ᱦᱚᱸ ᱚᱱᱠᱟᱱ ᱦᱚᱲ ᱱᱟᱦᱟᱜ ᱱᱤᱦᱟᱹᱛᱤ ᱞᱤᱧ ᱟᱹᱜᱩ ᱠᱚᱣᱟᱞᱤᱧ ᱱᱤᱭᱟᱹ ᱯᱚᱨᱮ ᱯᱚᱨᱡᱟᱭ ᱨᱮ᱾ ᱟᱨ ᱛᱚ ᱟᱹᱞᱤᱧ ᱴᱟᱨᱜᱮᱴ ᱞᱤᱧ ᱫᱚᱦᱚ ᱟᱠᱟᱫᱼᱟ, ᱟᱹᱞᱤᱧ ᱦᱚᱸ ᱥᱮᱨᱮᱧ ᱪᱮᱫᱚᱜ ᱥᱟᱱᱟᱭᱮᱫ ᱞᱤᱧᱟ, ᱵᱮᱥ ᱧᱚᱜ ᱥᱮᱨᱮᱧ ᱞᱤᱧ ᱪᱮᱫᱚᱜᱼᱟ᱾ ᱟᱨ ᱱᱚᱣᱟ ᱞᱟᱹᱜᱤᱫ ᱛᱮ ᱟᱹᱞᱤᱧ ᱯᱷᱩᱨᱢᱟᱹᱞ ᱫᱟ ᱛᱟᱹᱠᱤᱱ ᱞᱤᱧ ᱴᱟᱨᱜᱮᱴ ᱟᱠᱟᱫ ᱠᱤᱱᱟ, ᱫᱩᱥᱨᱟᱹ ᱥᱚᱯᱛᱟᱦᱚ ᱨᱮ ᱦᱤᱡᱩᱜ ᱞᱟᱹᱜᱤᱫ᱾ ᱡᱩᱫᱤ ᱩᱱᱠᱤᱱ ᱵᱟᱹᱞᱤᱧ ᱧᱟᱢ ᱠᱮᱭᱟ, ᱮᱱᱛᱮ ᱨᱮᱦᱚᱸ ᱟᱨᱦᱚᱸ ᱚᱱᱠᱟᱱ ᱠᱚ ᱛᱤᱨᱭᱳ ᱚᱨᱚᱝ, ᱵᱟᱱᱟᱢ ᱨᱩ, ᱛᱩᱢᱫᱟᱜ ᱨᱩ, ᱴᱟᱢᱟᱠ ᱨᱩ, ᱱᱚᱜᱼᱚ ᱱᱚᱝᱠᱟᱱᱟᱜ ᱱᱟᱦᱟᱜ ᱟᱹᱞᱤᱧ ᱯᱚᱨᱡᱟᱭ ᱞᱤᱧ ᱤᱫᱤᱭᱟᱞᱤᱧ, ᱱᱚᱣᱟ ᱤᱧ ᱦᱚᱧ ᱪᱮᱫᱚᱜ ᱜᱮᱭᱟ᱾ ᱛᱚ ᱟᱹᱞᱤᱧ ᱦᱚᱸᱞᱤᱧ ᱪᱮᱫᱚᱜᱼᱟ, ᱚᱱᱟ ᱥᱟᱞᱟᱜ ᱛᱮ ᱱᱩᱠᱩ ᱜᱤᱫᱽᱨᱟᱹ ᱠᱚ ᱡᱟᱦᱟᱸ ᱪᱮᱫᱚᱜ ᱥᱟᱱᱟ ᱠᱚᱣᱟ, ᱩᱱᱠᱩ ᱠᱚᱦᱚᱸ ᱠᱚ ᱪᱮᱫᱚᱜ ᱜᱮ ᱡᱚᱛᱚ ᱜᱮ ᱱᱟᱦᱟᱜ ᱟᱥᱟ᱾ ᱛᱚ ᱚᱱᱠᱟᱱᱟᱜ ᱟᱵᱚ ᱪᱮᱫᱚᱜ ᱞᱟᱹᱜᱤᱫ ᱠᱷᱟᱱ ᱫᱚ ᱱᱤᱦᱟᱹᱛᱤ ᱱᱚᱣᱟ ᱟᱹᱞᱤᱧ ᱥᱚᱯᱛᱟᱦᱚ ᱨᱮ ᱢᱤᱫ ᱫᱷᱟᱣ ᱡᱟᱦᱟᱸ ᱞᱟᱭᱤᱵᱷ ᱨᱮᱞᱤᱧ ᱦᱤᱡᱩᱜ ᱠᱟᱱᱟ, ᱟᱨ ᱡᱟᱦᱟᱸᱭ ᱠᱚ ᱱᱚᱣᱟ ᱞᱟᱭᱤᱵᱷ ᱨᱮ ᱟᱹᱞᱤᱧ ᱥᱟᱞᱟᱜ ᱥᱚᱢᱯᱚᱨᱠᱚ ᱛᱟᱦᱮᱱ ᱠᱟᱱ ᱛᱟᱠᱚᱣᱟ, ᱟᱨ ᱟᱹᱞᱤᱧ ᱞᱤᱧ ᱟᱥᱟᱭᱟᱞᱤᱧ ᱱᱚᱣᱟ ᱞᱟᱭᱤᱵᱷ ᱨᱮ ᱪᱮᱫ ᱞᱮᱠᱟ ᱠᱚ ᱵᱩᱡᱷᱟᱹᱣᱟ ᱠᱚ, ᱚᱱᱟ ᱟᱠᱚ ᱱᱤᱦᱟᱹᱛᱤ ᱠᱚᱢᱮᱱᱴ ᱵᱚᱠᱥ ᱨᱮ ᱚᱞ ᱫᱚᱨᱠᱟᱨ᱾ ᱟᱨ ᱟᱯᱮ ᱠᱚ ᱡᱩᱫᱤ ᱠᱚᱢᱮᱱᱴ ᱵᱚᱠᱥ ᱨᱮᱠᱚ ᱚᱞᱟ ᱯᱮ, ᱛᱚ ᱱᱚᱣᱟ ᱪᱮᱫ ᱞᱮᱠᱟ ᱪᱟᱞᱟᱜ ᱠᱟᱱᱟ, ᱱᱚᱣᱟ ᱚᱫᱽᱫᱷᱟᱭ ᱵᱮᱥ ᱵᱩᱡᱷᱟᱹᱜᱼᱟ ᱢᱮᱱᱛᱮ ᱟᱹᱞᱤᱧ ᱞᱤᱧ ᱟᱥᱟᱭᱟ᱾ ᱟᱨ ᱟᱯᱮ ᱠᱚ ᱛᱩᱞᱩᱡ ᱛᱮ ᱟᱹᱞᱤᱧ ᱨᱟᱹᱥᱠᱟᱹ ᱞᱤᱧ ᱵᱩᱡᱷᱟᱹᱣᱟ, ᱮᱱᱠᱷᱟᱱ ᱱᱚᱣᱟ ᱯᱚᱨᱡᱟᱭ ᱟᱹᱞᱤᱧ ᱟᱜᱟᱢᱤ ᱫᱤᱱ ᱨᱮ ᱵᱮᱥ ᱵᱮᱥ ᱦᱚᱲ ᱥᱟᱞᱟᱜ ᱥᱚᱢᱯᱚᱨᱠᱚ ᱤᱫᱤ ᱠᱟᱛᱮ ᱱᱚᱰᱮ ᱟᱹᱞᱤᱧ ᱵᱮᱥ ᱯᱨᱳᱜᱨᱟᱢ ᱞᱤᱧ ᱵᱮᱱᱟᱣᱟ ᱢᱮᱱᱛᱮ ᱞᱤᱧ ᱟᱥᱟ ᱟᱠᱟᱫᱼᱟ ᱞᱤᱧ᱾ ᱛᱚ ᱢᱟᱲᱟᱝ ᱟᱜ ᱚᱫᱽᱫᱷᱟᱭ ᱨᱮ ᱟᱞᱮ ᱛᱟᱦᱮᱸ ᱞᱮᱱ ᱛᱟᱞᱮᱭᱟ ᱤᱧ ᱦᱚᱸᱧ ᱪᱮᱫᱚᱜ ᱜᱮᱭᱟ᱾ ᱛᱚ ᱢᱤᱫᱴᱟᱝ ᱦᱩᱰᱤᱧ ᱦᱩᱰᱤᱧ ᱠᱟᱹᱦᱱᱤ ᱱᱩᱠᱩ ᱜᱤᱫᱽᱨᱟᱹ ᱠᱚᱞᱤᱧ ᱪᱮᱫ ᱟᱠᱚ ᱠᱟᱱ ᱛᱟᱦᱮᱸᱫ᱾ ᱚᱱᱟ ᱠᱟᱹᱦᱱᱤ ᱫᱚ ᱦᱩᱭᱩᱜ ᱠᱟᱱᱟ ᱥᱩᱠᱨᱤ ᱵᱷᱤᱢ᱾ ᱟᱨ ᱥᱩᱠᱨᱤ ᱵᱷᱤᱢ ᱠᱟᱹᱦᱱᱤ ᱚᱠᱟᱨᱮ ᱢᱩᱪᱟᱹᱫ ᱞᱮᱱᱟ ᱜᱤᱫᱽᱨᱟᱹ, ᱞᱟᱹᱭ ᱯᱮᱥᱮ? ᱞᱟᱹᱭ ᱯᱮ᱾ ᱵᱟᱯᱮ ᱴᱷᱤᱠᱟᱹ ᱞᱮᱫᱟ? ᱟᱨᱮ, ᱠᱟᱹᱦᱱᱤ ᱯᱮ ᱴᱷᱤᱠᱟᱹ ᱞᱮᱱᱟ ᱥᱮ ᱟᱯᱮ ᱡᱟᱦᱟᱱᱟᱜ ᱞᱚᱜᱚᱱ ᱯᱮ ᱴᱷᱤᱠᱟᱹ ᱫᱟᱲᱮᱭᱟᱜᱼᱟ ᱯᱮ? ᱥᱩᱠᱨᱤ ᱵᱷᱤᱢ ᱛᱮᱠᱚ ᱛᱤᱱᱟᱹᱝ ᱵᱚᱭᱦᱟᱜ ᱟᱠᱚ? ᱥᱟᱛ ᱵᱚᱭᱦᱟ᱾ ᱟᱪᱪᱷᱟ, ᱥᱟᱛ ᱵᱚᱭᱦᱟ᱾ ᱥᱩᱠᱨᱤ ᱵᱷᱤᱢ ᱛᱮᱠᱚ ᱥᱟᱛ ᱵᱚᱭᱦᱟ, ᱥᱟᱛ ᱵᱚᱭᱦᱟ ᱨᱮ ᱢᱤᱫ ᱦᱚᱲ ᱫᱚ ᱛᱟᱠᱚ ᱥᱩᱠᱨᱤ᱾ ᱛᱟᱦᱞᱮ ᱦᱚᱲᱢᱚ ᱫᱚ ᱦᱚᱲ ᱞᱮᱠᱟ ᱦᱚᱲᱢᱚ ᱧᱟᱢ ᱟᱠᱟᱫᱼᱟᱭ, ᱠᱤᱱᱛᱩ ᱟᱡᱟᱜ ᱢᱚᱦᱚᱨ ᱢᱩᱴᱷᱟᱹᱱ ᱫᱚ ᱛᱟᱭ ᱥᱩᱠᱨᱤ ᱵᱷᱤᱢ᱾ ᱱᱚᱣᱟ ᱚᱠᱟ ᱨᱮᱵᱚᱱ ᱢᱩᱪᱟᱹᱫ ᱞᱮᱫ ᱛᱟᱦᱮᱸᱫ ᱱᱚᱣᱟ ᱠᱟᱹᱦᱱᱤ? ᱵᱟᱯᱮ ᱴᱷᱤᱠᱟᱹ ᱟᱠᱟᱫᱼᱟ? ᱚᱠᱟ ᱨᱮᱵᱚᱱ ᱢᱩᱪᱟᱹᱫ ᱞᱮᱫᱼᱟ, ᱢᱟᱥᱮ ᱞᱟᱹᱭ ᱯᱮ? ᱟᱪᱪᱷᱟ, ᱠᱚᱸᱦᱰᱟ ᱠᱚ ᱦᱚᱛᱚᱫ ᱠᱚ, ᱴᱷᱤᱠ ᱱᱩᱭ ᱜᱤᱫᱽᱨᱟᱹᱭ ᱴᱷᱤᱠᱟᱹ ᱟᱠᱟᱫᱼᱟ, ᱠᱚᱸᱦᱰᱟ ᱠᱚ ᱦᱚᱛᱚᱫ ᱠᱚ ᱡᱟᱦᱟᱸ ᱜᱮ ᱥᱟᱨᱮᱡ ᱟᱠᱟᱱᱟ, ᱚᱱᱟ ᱵᱚᱱ ᱛᱮᱦᱮᱧ ᱫᱚᱵᱚᱱ ᱫᱩᱥᱨᱟᱹ ᱚᱸᱰᱮ ᱠᱷᱚᱱ ᱵᱚᱱ ᱤᱫᱤᱭᱟᱵᱚᱱ᱾ ᱛᱟᱦᱞᱮ ᱢᱟᱲᱟᱝ ᱟᱜ ᱚᱫᱽᱫᱷᱟᱭ ᱨᱮ ᱢᱩᱪᱟᱹᱫ ᱞᱮᱱ ᱛᱟᱦᱮᱸᱫ, ᱥᱩᱠᱨᱤ ᱵᱷᱤᱢ ᱟᱡ ᱟᱭᱳ ᱵᱷᱮᱡᱟ ᱞᱮᱫᱮᱭᱟᱭ ᱟᱡ ᱢᱟᱨᱟᱝ ᱫᱟᱫᱟ ᱛᱟᱠᱚ ᱴᱷᱮᱱ, ᱟᱨ ᱩᱱᱠᱩ ᱟᱡ ᱢᱟᱨᱟᱝ ᱫᱟᱫᱟ ᱛᱟᱠᱚ ᱴᱷᱮᱱ ᱮ ᱵᱷᱮᱡᱟ ᱞᱮᱫᱮ ᱛᱟᱦᱮᱸᱫ ᱡᱮ ᱪᱮᱫ ᱠᱚ ᱤᱛᱟᱹ ᱠᱚ ᱥᱟᱨᱮᱡ ᱟᱠᱟᱫᱼᱟ ᱠᱚ, ᱚᱱᱟ ᱤᱛᱟᱹ ᱠᱚ ᱠᱚᱭ ᱟᱹᱜᱩ ᱠᱚᱢ᱾ ᱛᱟᱦᱞᱮ ᱩᱱᱤ ᱠᱚᱠᱚᱭ ᱪᱟᱞᱟᱣ ᱞᱮᱱᱟ, ᱩᱱ ᱡᱚᱠᱷᱟᱡ ᱢᱮᱛᱟᱫᱮ ᱛᱟᱦᱮᱸᱫ ᱦᱚᱛᱚᱫ ᱠᱚ, ᱠᱚᱸᱦᱰᱟ ᱠᱚ, ᱜᱷᱟᱸᱜᱽᱨᱟ ᱠᱚ, ᱡᱟᱦᱟᱱᱟᱜ ᱜᱮ ᱢᱮᱱᱟᱜᱼᱟ, ᱚᱱᱟ ᱤᱛᱟᱹ ᱠᱚ ᱟᱹᱜᱩᱭ ᱢᱮ᱾ ᱛᱟᱦᱞᱮ ᱚᱱᱟ ᱤᱛᱟᱹ ᱠᱚᱠᱚᱭ ᱪᱟᱞᱟᱣ ᱞᱮᱱ ᱛᱟᱦᱮᱸᱫ ᱮ᱾ ᱛᱟᱦᱞᱮ ᱥᱩᱠᱨᱤ ᱵᱷᱤᱢ ᱟᱡ ᱟᱭᱳ ᱠᱚ ᱞᱟᱹᱭ ᱟᱫᱮᱭᱟ, ᱢᱮᱛᱟᱭ ᱠᱟᱱᱟ ᱠᱚ, "ᱭᱳ, ᱟᱞᱮ ᱢᱟ ᱡᱟᱦᱟᱸ ᱛᱟᱦᱮᱸ ᱞᱮᱱ ᱛᱟᱦᱮᱸᱫ, ᱚᱱᱟ ᱠᱚᱢᱟ ᱡᱚᱛᱚ ᱞᱮ ᱨᱚᱦᱚᱭ ᱪᱟᱵᱟ ᱠᱮᱜᱼᱟ, ᱟᱨ ᱦᱩᱲᱩ ᱠᱚᱦᱚᱸ ᱡᱟᱦᱟᱸ ᱛᱟᱦᱮᱸ ᱞᱮᱱᱟ, ᱚᱱᱟ ᱠᱚᱦᱚᱸ ᱡᱚᱛᱚ ᱵᱟᱹᱫᱽ ᱨᱮᱞᱮ ᱮᱨ ᱪᱟᱵᱟ ᱠᱮᱜᱼᱟ᱾" ᱛᱟᱦᱞᱮ ᱥᱩᱠᱨᱤ ᱵᱷᱤᱢ ᱮ ᱞᱟᱹᱭ ᱟᱫᱮ ᱛᱟᱦᱮᱸᱫ ᱮ, ᱢᱮᱛᱟᱭ ᱠᱟᱱᱟᱭ, "ᱡᱩᱫᱤ ᱫᱟᱫᱟ ᱛᱟᱠᱚ ᱦᱩᱲᱩ ᱠᱚᱠᱚ ᱮᱨ ᱪᱟᱵᱟ ᱟᱠᱟᱫ ᱠᱷᱟᱱ, ᱚᱱᱟ ᱯᱮᱴᱮᱡ ᱠᱚ ᱚᱠᱟ ᱠᱚᱨᱮ ᱠᱤᱱ ᱜᱩᱢ ᱟᱠᱟᱫᱼᱟ ᱠᱤᱱ, ᱚᱱᱟ ᱯᱮᱴᱮᱡ ᱠᱚᱦᱚᱸ ᱟᱢ ᱦᱟᱹᱨ ᱟᱹᱜᱩᱭ ᱢᱮ, ᱟᱨ ᱚᱠᱟ ᱠᱚᱨᱮ ᱡᱩᱫᱤ ᱚᱱᱟ ᱜᱷᱟᱸᱜᱽᱨᱟ ᱠᱚ, ᱠᱚᱸᱦᱰᱟ ᱠᱚ, ᱦᱚᱛᱚᱫ ᱠᱚᱠᱚ ᱨᱚᱦᱚᱭ ᱟᱠᱟᱫᱼᱟ ᱠᱚ, ᱚᱱᱟ ᱠᱚ ᱠᱚᱴᱟ ᱥᱟᱨᱮᱡ ᱟᱠᱟᱫᱼᱟ ᱠᱚ, ᱚᱠᱟ ᱠᱚᱨᱮ ᱡᱩᱫᱤ ᱢᱤᱫᱴᱟᱝ ᱵᱟᱨᱭᱟ ᱡᱟᱝ ᱠᱚ ᱥᱟᱨᱮᱡ ᱠᱚᱜᱼᱟ, ᱡᱟᱦᱟᱸ ᱞᱮᱠᱟᱱᱟᱜ ᱜᱮ ᱟᱹᱜᱩ ᱠᱟᱛᱮ ᱦᱤᱡᱩᱜ ᱢᱮ᱾" ᱛᱟᱦᱞᱮ ᱟᱡ ᱟᱭᱳ ᱦᱮᱡ ᱮᱱᱟᱭ, ᱟᱡ ᱫᱟᱫᱟ ᱛᱟᱠᱚ ᱴᱷᱮᱱᱮ ᱦᱮᱡ ᱮᱱᱟᱭ᱾ ᱟᱨ ᱚᱠᱟ ᱠᱚᱨᱮ ᱠᱚ ᱨᱚᱦᱚᱭ ᱞᱮᱫ ᱛᱟᱦᱮᱸᱫ ᱠᱚ, ᱡᱚᱜ ᱚᱰᱚᱠ ᱞᱮᱫᱼᱟ ᱠᱚ ᱚᱱᱟ ᱵᱟᱦᱨᱮ ᱥᱮᱱ, ᱚᱱᱟ ᱡᱚᱜ ᱚᱰᱚᱠ ᱡᱟᱭᱜᱟ ᱠᱚᱨᱮ ᱜᱮ ᱚᱱᱟ ᱡᱟᱝ ᱠᱚᱭ ᱯᱟᱱᱛᱮ ᱠᱮᱜᱼᱟ᱾ ᱚᱱᱟ ᱡᱟᱝ ᱠᱚ ᱯᱟᱱᱛᱮ ᱡᱚᱠᱷᱟᱱ ᱢᱤᱫᱴᱟᱝ ᱠᱚᱸᱦᱰᱟ ᱡᱟᱝ ᱮ ᱧᱟᱢ ᱠᱮᱜᱼᱟ ᱟᱨ ᱢᱤᱫᱴᱟᱝ ᱦᱚᱛᱚᱫ ᱡᱟᱝ ᱮ ᱧᱟᱢ ᱠᱮᱜᱼᱟ᱾ ᱟᱨ ᱠᱚᱸᱦᱰᱟ ᱡᱟᱝ ᱟᱨ ᱦᱚᱛᱚᱫ ᱡᱟᱝ ᱮ ᱟᱹᱜᱩ ᱠᱮᱜᱼᱟ ᱟᱨ ᱚᱱᱟ ᱯᱮᱴᱮᱡ ᱡᱟᱦᱟᱸ ᱠᱚ ᱜᱩᱢ ᱥᱟᱨᱮᱡ ᱞᱮᱫ ᱛᱟᱦᱮᱸᱫ, ᱚᱱᱟ ᱯᱮᱴᱮᱡ ᱮ ᱟᱹᱜᱩ ᱠᱮᱜᱼᱟ᱾ ᱚᱱᱟ ᱯᱮᱴᱮᱡ ᱜᱮ ᱟᱹᱜᱩ ᱠᱟᱛᱮ ᱦᱮᱡ ᱮᱱᱟᱭ, ᱚᱲᱟᱜ ᱮ ᱨᱩᱣᱟᱹᱲ ᱮᱱᱟᱭ᱾ ᱥᱩᱠᱨᱤ ᱵᱷᱤᱢ ᱴᱷᱮᱱ ᱢᱮᱛᱟᱭ ᱠᱟᱱᱟᱭ, "ᱵᱟᱹᱵᱩ, ᱟᱢ ᱫᱟᱫᱟ ᱛᱟᱠᱚ ᱴᱷᱮᱱᱤᱧ ᱪᱟᱞᱟᱣ ᱞᱮᱱᱟ, ᱦᱩᱲᱩ ᱠᱚᱢᱟ ᱵᱟᱹᱱᱩᱜ ᱟᱱᱟ, ᱟᱨ ᱤᱛᱟᱹ ᱠᱚᱦᱚᱸ ᱡᱟᱦᱟᱸ ᱦᱚᱛᱚᱫ ᱠᱚᱸᱦᱰᱟ ᱠᱚ ᱛᱟᱦᱮᱸ ᱞᱮᱱᱟ, ᱚᱱᱟ ᱠᱚᱦᱚᱸ ᱠᱚ ᱨᱚᱦᱚᱭ ᱪᱟᱵᱟ ᱟᱠᱟᱫᱼᱟ ᱠᱚ᱾ ᱟᱨ ᱚᱸᱰᱮᱧ ᱯᱟᱱᱛᱮ ᱠᱮᱜᱼᱟᱹᱧ, ᱟᱨ ᱵᱟᱨᱭᱟ ᱢᱟᱛᱨᱚᱧ ᱧᱟᱢ ᱞᱮᱜᱼᱟ, ᱢᱤᱫᱴᱟᱝ ᱦᱚᱛᱚᱫ ᱡᱟᱝ ᱤᱧ ᱧᱟᱢ ᱟᱠᱟᱫᱼᱟ ᱟᱨ ᱢᱤᱫᱴᱟᱝ ᱠᱚᱸᱦᱰᱟ ᱡᱟᱝ ᱤᱧ ᱧᱟᱢ ᱟᱠᱟᱫᱼᱟ᱾ ᱱᱚᱣᱟ ᱜᱮ ᱨᱚᱦᱚᱭ ᱛᱟᱞᱟᱝ ᱢᱮ, ᱟᱨ ᱱᱚᱣᱟ ᱯᱮᱴᱮᱡ ᱤᱧ ᱟᱹᱜᱩ ᱟᱠᱟᱫᱼᱟ, ᱡᱟᱦᱟᱸ ᱜᱮ ᱚᱢᱚᱱᱚᱜᱼᱟ ᱟᱨ ᱡᱟᱦᱟᱸ ᱜᱮ ᱵᱟᱝ ᱚᱢᱚᱱᱚᱜᱼᱟ, ᱱᱚᱣᱟ ᱜᱮ ᱵᱟᱹᱫᱽ ᱨᱮ ᱮᱨ ᱠᱟᱜ ᱛᱟᱞᱟᱝ ᱢᱮ᱾" ᱛᱟᱦᱞᱮ ᱟᱡ ᱟᱭᱳᱭ ᱢᱮᱱ ᱠᱮᱜᱼᱟ, "ᱵᱟᱹᱵᱩ, ᱟᱢ ᱢᱟᱢ ᱢᱮᱱᱮᱜᱼᱟ ᱪᱟᱥ ᱟᱞᱟᱝ, ᱮᱱᱠᱷᱟᱱ ᱡᱩᱫᱤ ᱞᱟᱝ ᱪᱟᱥ ᱟᱞᱟᱝ, ᱪᱟᱥ ᱞᱟᱹᱜᱤᱫ ᱠᱷᱟᱱ ᱢᱟ ᱱᱤᱦᱟᱹᱛᱤ ᱥᱤᱭᱳᱜ ᱢᱟ ᱫᱚᱨᱠᱟᱨᱚᱜ ᱠᱟᱱᱟ, ᱟᱢ ᱫᱚ ᱪᱮᱫ ᱞᱮᱠᱟᱨᱮᱢ ᱥᱤ ᱛᱟᱞᱟᱝᱟ?" ᱛᱟᱦᱞᱮ ᱩᱱᱤ ᱢᱟ ᱥᱩᱠᱨᱤ ᱠᱟᱱᱟᱭ, ᱛᱚ ᱢᱚᱦᱚᱨ ᱢᱩᱴᱷᱟᱹᱱ ᱢᱟᱱᱮ ᱥᱩᱠᱨᱤ ᱟᱠᱟᱨᱮ ᱧᱟᱢ ᱟᱠᱟᱫᱼᱟᱭ, ᱛᱚ ᱩᱱᱤ ᱫᱚ ᱦᱚᱲ ᱞᱮᱠᱟ ᱫᱚ ᱵᱟᱭ ᱠᱟᱹᱢᱤ ᱫᱟᱲᱮᱭᱟᱜᱼᱟ᱾ ᱛᱚ ᱩᱱᱤ ᱪᱮᱫ ᱞᱮᱠᱟᱨᱮ ᱱᱚᱣᱟᱭ ᱠᱟᱹᱢᱤᱭᱟ? ᱛᱟᱦᱞᱮ ᱟᱡ ᱟᱭᱳᱭ ᱢᱮᱛᱟᱭ ᱠᱟᱱᱟ, "ᱵᱟᱹᱵᱩ, ᱟᱢ ᱡᱟᱦᱟᱸᱭ ᱜᱮ ᱱᱟᱦᱮᱞ ᱠᱚ ᱧᱮᱞ ᱠᱚ ᱛᱟᱞᱟᱝ ᱢᱮ, ᱥᱤᱭᱟᱠᱚ, ᱥᱤ ᱦᱚᱪᱚ ᱠᱚᱢ, ᱟᱫᱚ ᱡᱟᱦᱟᱸ ᱛᱤᱥ ᱜᱮ ᱟᱠᱚᱣᱟᱜ ᱯᱩᱭᱥᱟᱹ ᱞᱟᱝ ᱮᱢᱟ ᱠᱚᱣᱟ, ᱟᱠᱚᱣᱟᱜ ᱢᱩᱡᱩᱨᱤ ᱞᱟᱝ ᱮᱢ ᱠᱟᱜ ᱛᱟᱠᱚᱣᱟ᱾" ᱮᱱᱠᱷᱟᱱ ᱥᱩᱠᱨᱤ ᱵᱷᱤᱢ ᱩᱱᱤ ᱪᱤᱱᱛᱟᱹ ᱵᱟᱲᱟ ᱠᱮᱜᱼᱟ, ᱥᱟᱹᱨᱤ ᱠᱟᱛᱷᱟ ᱜᱮᱛᱚ, ᱤᱧ ᱢᱟ ᱱᱟᱦᱮᱞ ᱟᱨᱟᱬ ᱦᱚᱸ ᱵᱟᱹᱱᱩᱜ ᱛᱤᱧᱟ, ᱟᱨ ᱤᱧ ᱥᱤᱭᱳᱜ ᱟᱹᱧ ᱪᱮᱫ ᱞᱮᱠᱟᱨᱮ? ᱟᱨ ᱡᱟᱦᱟᱸᱭ ᱦᱚᱸ ᱡᱩᱫᱤ ᱢᱩᱞᱤᱭᱟᱹ ᱠᱚᱣᱟᱹᱧ, ᱛᱟᱦᱞᱮ ᱩᱱᱠᱩᱧ ᱮᱢᱟ ᱠᱚᱣᱟᱹᱧ ᱪᱮᱫ? ᱟᱫᱚ ᱤᱱᱟᱹᱠᱷᱟᱱ ᱥᱩᱠᱨᱤ ᱵᱷᱤᱢ ᱩᱱᱤ ᱪᱤᱱᱛᱟᱹ ᱵᱟᱲᱟ ᱠᱮᱜᱼᱟᱭ, ᱪᱮᱫ ᱤᱧ ᱵᱩᱫᱷᱤᱭᱟ, ᱪᱮᱫ ᱤᱧ ᱩᱯᱟᱹᱭᱟ? ᱟᱫᱚ ᱟᱹᱭᱩᱵ ᱮᱱᱟ᱾ ᱟᱪᱪᱷᱟ, ᱱᱩᱠᱤᱱ ᱵᱤᱴᱤ ᱜᱤᱫᱽᱨᱟᱹ ᱛᱟᱹᱠᱤᱱ ᱱᱤᱛᱚᱜ ᱠᱤᱱ ᱥᱮᱴᱮᱨ ᱮᱱᱟ ᱠᱤᱱ᱾ ᱦᱚᱸ, ᱫᱩᱲᱩᱵ ᱵᱤᱱ, ᱚᱱᱛᱮ ᱨᱮ ᱫᱩᱲᱩᱵ ᱵᱤᱱ᱾ ᱠᱟᱹᱦᱱᱤ ᱪᱟᱹᱞᱩ ᱟᱠᱟᱱᱟ᱾ ᱦᱟᱱᱟ ᱥᱚᱯᱛᱟᱦᱚ ᱥᱩᱠᱩᱨᱵᱟᱨ ᱦᱤᱞᱳᱜ ᱱᱚᱝᱠᱟ ᱜᱮ ᱠᱟᱹᱦᱱᱤ ᱞᱮ ᱟᱫᱷᱟ ᱞᱮ ᱛᱟᱦᱮᱱ, ᱚᱱᱟ ᱟᱫᱷᱟ ᱠᱟᱹᱦᱱᱤ ᱞᱮ ᱛᱮᱦᱮᱧ ᱞᱮ ᱯᱩᱨᱟᱹᱣᱮᱜᱼᱟ ᱞᱮ᱾ ᱟᱨ ᱱᱚᱣᱟ ᱠᱟᱹᱦᱱᱤ ᱵᱚᱱ ᱟᱸᱡᱚᱢᱟ, ᱦᱮᱞᱟ? ᱟᱸᱡᱚᱢ ᱵᱤᱱ ᱟᱨ ᱴᱷᱤᱠᱟᱹᱭ ᱵᱤᱱ᱾ ᱟᱨ ᱱᱚᱝᱠᱟ ᱜᱮ ᱥᱩᱠᱩᱨᱵᱟᱨ ᱠᱮ ᱥᱩᱠᱩᱨᱵᱟᱨ ᱫᱤᱱ ᱦᱤᱡᱩᱜ ᱛᱟᱵᱚᱱ ᱯᱮ, ᱠᱟᱹᱦᱱᱤ ᱦᱚᱸᱵᱚᱱ ᱪᱮᱫᱚᱜ ᱟᱵᱚᱱ᱾ ᱟᱨ ᱦᱟᱨᱢᱳᱱᱤᱭᱟᱢ ᱨᱩ ᱠᱚᱦᱚᱸ ᱪᱮᱫᱚᱜ ᱞᱟᱹᱜᱤᱫ ᱠᱚ ᱦᱤᱡᱩᱜ ᱟᱠᱚ ᱱᱟᱦᱟᱜ ᱥᱟᱨ ᱛᱟᱠᱚ, ᱩᱱᱠᱩ ᱴᱷᱮᱱ ᱠᱷᱚᱱ ᱵᱚᱱ ᱪᱮᱫᱟᱵᱚᱱ, ᱛᱤᱨᱭᱳ ᱚᱨᱚᱝ ᱵᱚᱱ ᱪᱮᱫᱟᱵᱚᱱ, ᱵᱟᱱᱟᱢ ᱨᱩ ᱵᱚᱱ ᱪᱮᱫᱟᱵᱚᱱ, ᱛᱩᱢᱫᱟᱜ ᱨᱩ ᱵᱚᱱ ᱪᱮᱫᱟ, ᱴᱟᱢᱟᱠ ᱨᱩ ᱵᱚᱱ ᱪᱮᱫᱟ, ᱡᱚᱛᱚᱣᱟᱜ ᱨᱩ ᱵᱚᱱ ᱪᱮᱫᱟ, ᱦᱚᱸ ᱥᱮ ᱵᱟᱝᱟ? ᱟᱵᱚ ᱥᱟᱱᱛᱟᱲ ᱠᱚᱣᱟᱜ ᱮᱱᱮᱡ ᱥᱮᱨᱮᱧ ᱥᱟᱱᱟᱢ ᱛᱮᱭᱟᱜ ᱨᱮ ᱨᱟᱹᱥᱠᱟᱹ ᱞᱟᱹᱜᱤᱫ ᱠᱷᱟᱱ ᱫᱚ ᱟᱵᱚ ᱴᱟᱢᱟᱠ, ᱛᱩᱢᱫᱟᱜ, ᱪᱚᱲᱪᱩᱲᱤ, ᱜᱷᱩᱲᱤ, ᱜᱷᱚᱱᱴᱟ ᱡᱚᱛᱚᱣᱟᱜ ᱨᱩ ᱪᱮᱫᱚᱜ ᱦᱩᱭ ᱟᱵᱚᱱᱟ᱾ ᱮᱱᱠᱷᱟᱱ ᱟᱵᱚ ᱥᱚᱢᱟᱡᱽ ᱨᱮ ᱢᱮᱱᱟᱜ ᱵᱚᱱᱟ ᱢᱮᱱᱛᱮ ᱯᱨᱚᱢᱟᱬᱚᱜᱼᱟ, ᱵᱟᱝᱟ ᱟᱵᱚ ᱥᱟᱱᱛᱟᱲ ᱦᱚᱲ ᱦᱚᱸ ᱟᱹᱰᱤᱜᱟᱱ ᱢᱮᱱᱟᱜ ᱵᱚᱱᱟ᱾ ᱟᱨ ᱟᱵᱚᱣᱟᱜ ᱮᱱᱮᱡ ᱥᱮᱨᱮᱧ ᱠᱷᱚᱱ ᱜᱮ ᱟᱵᱚᱣᱟᱜ ᱡᱟᱹᱛᱤ ᱫᱷᱚᱨᱚᱢ ᱥᱟᱱᱟᱢ ᱛᱮᱭᱟᱜ ᱵᱟᱧᱪᱟᱣ ᱫᱚᱦᱚᱜᱼᱟ᱾ ᱟᱨ ᱮᱱᱮᱡ ᱥᱮᱨᱮᱧ ᱡᱩᱫᱤ ᱵᱚᱱ ᱵᱟᱹᱜᱤᱭᱟᱵᱚᱱ, ᱵᱚᱸᱜᱟ ᱵᱩᱨᱩ ᱵᱚᱱ ᱵᱟᱹᱜᱤᱭᱟᱵᱚᱱ, ᱟᱵᱚᱣᱟᱜ ᱚᱞ ᱛᱮ, ᱟᱵᱚ ᱚᱞ ᱪᱤᱠᱤ ᱚᱞ ᱦᱚᱸ ᱡᱩᱫᱤ ᱵᱚᱱ ᱵᱟᱹᱜᱤᱭᱟᱵᱚᱱ, ᱮᱱᱠᱷᱟᱱ ᱱᱚᱣᱟ ᱵᱷᱟᱨᱚᱛ ᱫᱤᱥᱚᱢ ᱠᱷᱚᱱ ᱟᱵᱚ ᱥᱟᱱᱛᱟᱲ ᱡᱟᱹᱛᱤ ᱵᱚᱱ ᱛᱟᱦᱮᱸ ᱞᱮᱱᱟ ᱢᱮᱱᱛᱮ ᱵᱚᱱ ᱟᱸᱜᱮᱱ ᱟᱫᱚᱜᱼᱟ᱾ ᱟᱫᱚ ᱥᱟᱱᱛᱟᱲ ᱵᱚᱱ ᱛᱟᱦᱮᱸ ᱞᱮᱱᱟ ᱢᱮᱱᱛᱮ ᱦᱚᱸ ᱟᱵᱚᱣᱟᱜ ᱯᱨᱚᱢᱟᱬ ᱜᱮ ᱵᱟᱝ ᱛᱟᱦᱮᱱᱟ᱾ ᱚᱱᱟᱛᱮ ᱚᱱᱟ ᱠᱚ ᱡᱤᱱᱤᱥ ᱟᱵᱚ ᱵᱟᱧᱪᱟᱣ ᱫᱚᱦᱚ ᱞᱟᱹᱜᱤᱫ ᱠᱷᱟᱱ, ᱟᱯᱮ ᱞᱮᱠᱟᱱ ᱛᱮᱦᱮᱧ ᱠᱟᱹᱴᱤᱡ ᱠᱟᱹᱴᱤᱡ ᱜᱤᱫᱽᱨᱟᱹ ᱠᱚ ᱚᱱᱟ ᱯᱮ ᱥᱮᱬᱟ ᱤᱫᱤ ᱞᱮᱠᱷᱟᱱ ᱫᱚ ᱵᱷᱚᱵᱤᱥᱥᱚᱛ ᱨᱮ ᱟᱯᱮ ᱱᱚᱣᱟ ᱡᱤᱱᱤᱥ ᱦᱚᱸᱯᱮ ᱵᱟᱧᱪᱟᱣ ᱫᱚᱦᱚᱭᱟ᱾ ᱟᱞᱮ ᱠᱚ ᱵᱟᱝ ᱛᱟᱦᱮᱱ ᱚᱠᱛᱚ ᱨᱮᱦᱚᱸ ᱟᱯᱮ ᱠᱚ ᱱᱚᱣᱟ ᱡᱤᱱᱤᱥ ᱵᱟᱧᱪᱟᱣ ᱫᱚᱦᱚ ᱞᱮᱠᱷᱟᱱ ᱯᱮ ᱟᱵᱚ ᱥᱟᱱᱛᱟᱲ ᱥᱚᱢᱟᱡᱽ ᱞᱟᱹᱜᱤᱫ ᱛᱮ ᱟᱹᱰᱤ ᱵᱷᱟᱹᱜᱤ ᱱᱚᱣᱟ ᱵᱚᱱ ᱵᱟᱧᱪᱟᱣ ᱫᱚᱦᱚ ᱫᱟᱲᱮᱭᱟᱜᱼᱟ᱾ ᱟᱪᱪᱷᱟ ᱵᱟᱹᱵᱩ, ᱟᱹᱵᱤᱱ ᱛᱮᱦᱮᱧ ᱱᱟᱣᱟ ᱜᱮᱵᱤᱱ ᱦᱮᱡ ᱟᱠᱟᱱᱟ, ᱟᱢᱟᱜ ᱧᱩᱛᱩᱢ ᱞᱟᱹᱭ ᱢᱮᱥᱮ, ᱪᱮᱫ ᱛᱟᱢ ᱧᱩᱛᱩᱢ? ᱯᱤᱨᱩ ᱦᱟᱸᱥᱫᱟ᱾ ᱯᱤᱨᱩ ᱦᱟᱸᱥᱫᱟ᱾ ᱟᱪᱪᱷᱟ ᱵᱤᱴᱤ, ᱟᱢᱟᱜ ᱧᱩᱛᱩᱢ ᱪᱮᱫ? ᱥᱩᱱᱤᱛᱟ᱾ ᱥᱩᱱᱤᱛᱟ ᱦᱟᱸᱥᱫᱟ᱾ ᱟᱪᱪᱷᱟ, ᱟᱢᱟᱜ ᱧᱩᱛᱩᱢ ᱪᱮᱫ? ᱠᱚᱵᱤᱛᱟ ᱪᱚᱯᱮᱭᱟ᱾ ᱠᱚᱵᱤᱛᱟ ᱪᱚᱯᱮᱭᱟ᱾ ᱟᱢᱟᱜ ᱵᱟᱹᱵᱩ ᱪᱮᱫ ᱧᱩᱛᱩᱢ? ᱵᱮᱥ ᱴᱷᱤᱠ ᱠᱚ ᱫᱩᱲᱩᱵ ᱟᱠᱚ᱾ ᱟᱢᱟᱜ ᱪᱮᱫ ᱧᱩᱛᱩᱢ ᱵᱟᱵᱟ, ᱞᱟᱹᱭ ᱢᱮᱥᱮ? ᱟᱵᱩ ᱞᱟᱹᱭ ᱢᱮᱥᱮ, ᱟᱢᱟᱜ ᱧᱩᱛᱩᱢ ᱪᱮᱫ? ᱮᱦᱮ, ᱱᱩᱭ ᱵᱟᱹᱵᱩ ᱫᱚ ᱛᱮᱦᱮᱧ ᱫᱚ ᱪᱮᱫ ᱮᱢ ᱟᱹᱞᱤᱥ ᱠᱟᱱᱟ? ᱵᱟᱠᱚ ᱨᱟᱜᱟ, ᱵᱟᱠᱚ ᱨᱟᱜᱟ, ᱵᱟᱠᱚ ᱨᱟᱜᱟ, ᱵᱟᱠᱚ ᱨᱟᱜᱟ᱾ ᱛᱷᱤᱨᱚᱜ ᱟᱠᱚ ᱵᱩ᱾ ᱛᱷᱤᱨᱚᱜ ᱟᱠᱚ᱾ ᱟᱢᱟᱜ ᱧᱩᱛᱩᱢ ᱞᱟᱹᱭ ᱢᱮᱥᱮ, ᱪᱮᱫ ᱧᱩᱛᱩᱢ? ᱯᱟᱹᱞᱞᱩ ᱪᱚᱯᱮᱭᱟᱨ᱾ ᱟᱪᱪᱷᱟ, ᱦᱚᱸ, ᱴᱷᱤᱠ ᱜᱮᱭᱟ᱾ ᱛᱮᱦᱮᱧ ᱚᱱᱟ ᱠᱟᱹᱦᱱᱤ ᱵᱚᱱ ᱟᱸᱡᱚᱢᱟ᱾ ᱵᱟᱹᱵᱩ, ᱵᱟᱠᱚ ᱨᱟᱜᱟ᱾ ᱵᱟᱠᱚ ᱨᱟᱜᱟ᱾ ᱟᱪᱪᱷᱟ, ᱫᱷᱤᱱᱟᱹᱝ ᱦᱟᱸᱜ ᱪᱚᱠᱞᱮᱴ, ᱫᱷᱤᱱᱟᱹᱝ ᱠᱷᱩᱱᱴᱟᱹᱣ ᱵᱚᱱ ᱧᱮᱞ ᱠᱚᱣᱟ, ᱦᱮᱸ? ᱫᱷᱤᱱᱟᱹᱝ ᱠᱷᱩᱱᱴᱟᱹᱣ ᱵᱚᱱ ᱧᱮᱞ ᱠᱚᱣᱟ᱾ ᱛᱮᱦᱮᱧ ᱰᱟᱹᱝᱨᱤ ᱠᱚ ᱠᱷᱩᱱᱴᱟᱹᱣ ᱠᱚᱣᱟ᱾ ᱦᱚᱞᱟ ᱟᱹᱭᱩᱵ ᱜᱟᱹᱭ ᱫᱟᱬᱟ ᱯᱮ ᱪᱟᱞᱟᱣ ᱞᱮᱱᱟ ᱠᱚ ᱥᱮ ᱵᱟᱝᱟ? ᱦᱮᱸ? ᱪᱟᱞᱟᱣ ᱞᱮᱱᱟ ᱠᱚ᱾ ᱢᱤᱫ ᱧᱤᱫᱟᱹ ᱜᱟᱹᱭ ᱠᱚ ᱫᱟᱬᱟ ᱟᱠᱟᱫ ᱠᱚᱣᱟ᱾ ᱛᱮᱦᱮᱧ ᱫᱚ ᱦᱟᱸᱜ ᱫᱷᱤᱱᱟᱹᱝ ᱠᱚ ᱠᱷᱩᱱᱴᱟᱹᱣ ᱠᱚᱣᱟ᱾ ᱵᱟᱹᱵᱩ ᱵᱟᱠᱚ ᱨᱟᱜᱟ, ᱫᱷᱤᱱᱟᱹᱝ ᱠᱷᱩᱱᱴᱟᱹᱣ ᱦᱩᱭᱩᱜᱼᱟ ᱱᱟᱦᱟᱜ᱾ ᱠᱷᱩᱱᱴᱟᱹᱣ ᱨᱮ ᱫᱷᱤᱱᱟᱹᱝ ᱪᱚᱠᱞᱮᱴ ᱠᱚ, ᱟᱨ ᱞᱟᱹᱰᱩ ᱠᱚ ᱟᱹᱰᱤ ᱜᱟᱱ ᱵᱚᱱ ᱠᱤᱨᱤᱧᱟᱵᱚᱱ, ᱦᱮᱸ? ᱦᱳᱭ᱾ ᱠᱤᱨᱤᱧᱟᱵᱚᱱ ᱥᱮ? ᱦᱚᱸ, ᱟᱨ ᱪᱚᱠᱞᱮᱴ ᱠᱚ᱾ ᱦᱚᱸ, ᱪᱚᱠᱞᱮᱴ ᱠᱚᱵᱚᱱ ᱠᱤᱨᱤᱧᱟ᱾ ᱟᱨ ᱵᱟᱵᱞᱤ ᱵᱚᱢ ᱠᱚ᱾ ᱟᱨ ᱵᱟᱵᱞᱤ ᱵᱚᱢ ᱠᱚ, ᱦᱚᱸ, ᱵᱟᱵᱞᱤ ᱵᱚᱢ ᱫᱚ ᱜᱤᱫᱽᱨᱟᱹ ᱦᱚᱲ ᱵᱟᱠᱚ ᱡᱚᱢᱟ ᱠᱚ᱾ ᱜᱤᱫᱽᱨᱟᱹ ᱦᱚᱲ ᱵᱟᱵᱞᱤ ᱵᱚᱢ ᱡᱚᱢ ᱞᱮᱠᱷᱟᱱ ᱫᱚ ᱱᱚᱰᱮ ᱱᱟᱹᱨᱲᱤ ᱨᱮ ᱞᱟᱴᱷᱟᱜᱼᱟ ᱚᱱᱟ ᱨᱚᱵᱚᱞ, ᱚᱱᱟ ᱨᱚᱵᱚᱞ ᱞᱟᱴᱷᱟ ᱞᱮᱱᱠᱷᱟᱱ ᱫᱚ ᱱᱤঃᱥᱟᱥ ᱵᱚᱱᱫᱚᱜᱼᱟ, ᱵᱚᱱᱫ ᱞᱮᱱᱠᱷᱟᱱ ᱫᱚ ᱦᱚᱭᱛᱳ ᱡᱤᱵᱚᱱ ᱯᱨᱚᱛᱤ ᱵᱤᱯᱚᱫ ᱢᱮᱱᱟᱜᱼᱟ᱾ ᱵᱟᱵᱞᱤ ᱵᱚᱢ ᱠᱟᱹᱴᱤᱡ ᱜᱤᱫᱽᱨᱟᱹ ᱫᱚ ᱵᱟᱠᱚ ᱡᱚᱢᱟ, ᱵᱩᱡᱷᱟᱹᱣ ᱠᱮᱜᱼᱟ ᱯᱮ? ᱟᱨ ᱚᱱᱟ ᱵᱤᱞᱩᱱ ᱠᱚ, ᱵᱤᱞᱩᱱ ᱯᱮ ᱚᱝ ᱠᱟᱛᱮ ᱯᱮ ᱯᱷᱩᱞᱟᱹᱣᱮᱫᱼᱟ ᱯᱮ, ᱟᱨᱦᱚᱸ ᱯᱮ ᱥᱤᱨᱯᱩᱫᱮᱜᱼᱟ ᱯᱮ, ᱚᱱᱟ ᱦᱚᱸ ᱵᱟᱭ ᱪᱟᱱᱥ ᱡᱩᱫᱤ ᱱᱚᱛᱮ ᱵᱚᱞᱚ ᱞᱮᱱᱠᱷᱟᱱ ᱚᱱᱟ ᱦᱚᱸ ᱵᱤᱯᱚᱫ ᱜᱮᱭᱟ᱾ ᱜᱤᱫᱽᱨᱟᱹ ᱠᱚ ᱞᱟᱹᱜᱤᱫ ᱛᱮᱫᱚ ᱵᱟᱵᱞᱤ ᱵᱚᱢ ᱪᱚᱠᱞᱮᱴ ᱡᱚᱢ ᱫᱚ ᱵᱤᱯᱚᱫ ᱜᱮᱭᱟ᱾ ᱟᱨ ᱚᱱᱟ ᱵᱮᱞᱩᱱ ᱠᱚ ᱯᱷᱩᱞᱟᱹᱣ ᱦᱚᱸ ᱵᱤᱯᱚᱫ ᱜᱮᱭᱟ᱾ ᱚᱱᱠᱟᱱᱟᱜ ᱢᱤᱫᱴᱟᱝ ᱢᱮᱥᱮᱡᱽ ᱦᱮᱡ ᱞᱮᱱ ᱛᱟᱦᱮᱸᱫ, ᱵᱮᱞᱩᱱ ᱢᱤᱫᱴᱟᱝ ᱜᱤᱫᱽᱨᱟᱹᱭ ᱯᱷᱩᱞᱟᱹᱣ ᱛᱟᱦᱮᱸᱫ, ᱵᱮᱞᱩᱱ ᱯᱷᱩᱞᱟᱹᱣ ᱡᱚᱠᱷᱟᱱ ᱚᱠᱟ ᱞᱮᱠᱟ ᱪᱚᱝ ᱩᱱᱤ ᱥᱤᱨᱯᱩᱫ ᱜᱚᱫ ᱠᱟᱫ ᱱᱟᱭ, ᱮᱱᱠᱷᱟᱱ ᱵᱷᱤᱛᱤᱨ ᱥᱮᱱ ᱵᱚᱞᱚ ᱟᱫᱮᱭᱟ᱾ ᱚᱱᱟ ᱵᱮᱞᱩᱱ ᱵᱟᱠᱚ ᱚᱰᱚᱠ ᱫᱟᱲᱮᱭᱟᱜ ᱠᱷᱟᱹᱛᱤᱨ ᱛᱮ ᱩᱱᱤ ᱜᱤᱫᱽᱨᱟᱹ ᱚᱱᱟ ᱫᱷᱟᱹᱨᱛᱤ ᱯᱩᱨᱤ ᱠᱷᱚᱱ ᱥᱩᱫᱟᱹᱭ ᱫᱤᱱ ᱞᱟᱹᱜᱤᱫ ᱮ ᱟᱫ ᱮᱱᱟᱭ, ᱢᱮᱱᱫᱚ ᱩᱱᱤ ᱜᱚᱡ ᱮᱱᱟᱭ᱾ ᱚᱱᱠᱟᱜᱮ ᱚᱱᱟ ᱠᱚ ᱯᱨᱚᱛᱤ ᱫᱚ ᱟᱵᱚ ᱫᱚ ᱥᱟᱵᱫᱷᱟᱱ ᱵᱚᱱ ᱛᱟᱦᱮᱱᱟ᱾ ᱟᱯᱮ ᱠᱚ ᱥᱮᱬᱟ ᱞᱮᱱᱠᱷᱟᱱ ᱯᱮ ᱚᱱᱟ ᱡᱤᱱᱤᱥ ᱦᱚᱸᱯᱮ ᱵᱮᱵᱚᱦᱟᱨ ᱫᱟᱲᱮᱭᱟᱜᱼᱟ, ᱪᱮᱫ ᱦᱚᱸ ᱵᱟᱝᱟ᱾ ᱚᱱᱟ ᱠᱚᱫᱚ ᱜᱤᱫᱽᱨᱟᱹ ᱦᱚᱲ ᱫᱚ ᱟᱹᱰᱤ ᱦᱩᱸᱥᱤᱭᱟᱹᱨ᱾ ᱦᱚᱸ, ᱴᱷᱤᱠ ᱜᱮᱭᱟ᱾ ᱟᱨ ᱱᱤᱛᱚᱜ ᱫᱚ ᱚᱱᱟ ᱠᱟᱹᱦᱱᱤ ᱵᱚᱱ ᱟᱸᱡᱚᱢ ᱯᱩᱨᱟᱹᱣ ᱟᱵᱚᱱ᱾ ᱥᱩᱠᱨᱤ ᱵᱷᱤᱢᱮ ᱪᱤᱱᱛᱟᱹ ᱠᱮᱜᱼᱟᱭ ᱡᱮ ᱪᱮᱫ ᱞᱮᱠᱟᱨᱮ ᱟᱡ ᱮ ᱥᱤᱭᱟ, ᱥᱤ ᱠᱟᱛᱮ ᱟᱹᱠᱤᱱ ᱚᱱᱟ ᱵᱟᱹᱫᱽ ᱨᱮ ᱦᱩᱲᱩ ᱠᱤᱱ ᱮᱨ ᱟᱹᱠᱤᱱ᱾ ᱛᱟᱦᱞᱮ ᱩᱱᱤ ᱥᱤᱭᱟᱭ ᱪᱮᱫ ᱞᱮᱠᱟᱨᱮ? ᱡᱮᱦᱮᱛᱩ ᱩᱱᱤ ᱥᱩᱠᱨᱤ ᱵᱷᱤᱢ ᱫᱚ ᱥᱩᱠᱨᱤ ᱟᱠᱟᱨ ᱛᱮ ᱡᱚᱱᱢᱚ ᱟᱠᱟᱱᱟ ᱱᱚᱣᱟ ᱫᱷᱟᱹᱨᱛᱤ ᱯᱩᱨᱤ ᱨᱮ, ᱮᱱᱠᱷᱟᱱ ᱩᱱᱤ ᱫᱚ ᱵᱚᱸᱜᱟ ᱥᱟᱞᱟᱜ ᱟᱡᱟᱜ ᱠᱤᱪᱷᱤ ᱥᱚᱢᱯᱚᱨᱠᱚ ᱢᱮᱱᱟᱜ ᱛᱟᱭᱟ, ᱢᱟᱱᱮ ᱵᱚᱸᱜᱟ ᱞᱮᱠᱟᱱ ᱦᱚᱲ ᱠᱟᱱᱟᱭ᱾ ᱛᱟᱦᱞᱮ ᱫᱚ ᱩᱱᱤ ᱥᱩᱠᱨᱤ ᱵᱷᱤᱢ ᱨᱤᱱ ᱫᱚ ᱟᱹᱰᱤᱜᱟᱱ ᱡᱚᱴᱟᱣ ᱢᱮᱱᱟᱜ ᱠᱚᱛᱟᱭᱟ᱾ ᱟᱹᱰᱤᱜᱟᱱ ᱡᱚᱴᱟᱣ ᱢᱮᱱᱟᱜ ᱠᱚᱛᱟᱭᱟ, ᱢᱮᱱᱫᱚ ᱥᱩᱠᱨᱤ ᱨᱮ ᱡᱟᱦᱟᱸ ᱜᱮ ᱥᱩᱠᱨᱤ ᱢᱮᱱᱟᱜ ᱠᱚᱣᱟ ᱵᱤᱨ ᱨᱮ, ᱩᱱᱠᱩ ᱠᱚ ᱥᱟᱞᱟᱜ ᱟᱡᱟᱜ ᱥᱚᱢᱯᱚᱨᱠᱚ ᱵᱮᱥ ᱢᱮᱱᱟᱜ ᱛᱟᱭᱟ᱾ ᱛᱟᱦᱞᱮ ᱥᱩᱠᱨᱤ ᱵᱷᱤᱢ ᱫᱚ ᱱᱟᱦᱮᱞ ᱟᱨᱟᱬ ᱯᱟᱱᱛᱮ ᱫᱚ ᱵᱟᱭ ᱪᱟᱞᱟᱣ ᱞᱮᱱᱟ᱾ ᱪᱮᱫᱟᱜ ᱵᱟᱭ ᱪᱟᱞᱟᱣ ᱞᱮᱱᱟ? ᱟᱹᱠᱤᱱ ᱴᱷᱮᱱ ᱯᱩᱭᱥᱟᱹ ᱯᱚᱛᱨᱚ ᱵᱟᱹᱱᱩᱜ ᱛᱟᱹᱠᱤᱱᱟ᱾ ᱟᱹᱠᱤᱱ ᱢᱩᱞᱤᱭᱟᱹ ᱞᱮᱠᱚ ᱠᱷᱟᱱ ᱠᱤᱱ, ᱟᱹᱠᱤᱱ ᱠᱩᱲᱟᱹᱭ ᱵᱟᱹᱠᱤᱱ ᱮᱢ ᱫᱟᱲᱮᱭᱟᱠᱚᱣᱟ᱾ ᱛᱟᱦᱞᱮ ᱩᱱᱤ ᱪᱮᱫ ᱮ ᱵᱷᱟᱹᱵᱤᱛᱟᱭ? ᱵᱟᱭ ᱮᱢ ᱫᱟᱲᱮᱭᱟᱠᱚ ᱠᱷᱟᱹᱛᱤᱨ ᱛᱮ ᱩᱱᱤ ᱪᱤᱱᱛᱟᱹ ᱠᱮᱜᱼᱟᱭ, ᱤᱧ ᱫᱚ ᱤᱧᱨᱮᱱ ᱡᱚᱴᱟᱣᱤᱧ ᱟᱹᱜᱩ ᱠᱚᱣᱟ ᱟᱹᱭᱩᱵ ᱟᱨᱤᱧ ᱥᱤ ᱦᱚᱪᱚ ᱠᱚᱣᱟ᱾ ᱛᱟᱦᱞᱮ ᱧᱤᱫᱟᱹᱭᱮᱱᱟ, ᱧᱤᱫᱟᱹᱭᱮᱱᱟ, ᱧᱤᱫᱟᱹᱭᱮᱱ ᱠᱷᱟᱱ ᱫᱚ ᱩᱱᱤ ᱥᱩᱠᱨᱤ ᱵᱷᱤᱢ ᱫᱚ ᱵᱩᱨᱩ ᱛᱮ ᱨᱟᱠᱟᱵ ᱪᱟᱞᱟᱣᱮᱱᱟᱭ᱾ ᱵᱩᱨᱩ ᱛᱮ ᱨᱟᱠᱟᱵ ᱪᱟᱞᱟᱣᱮᱱᱟᱭ᱾ ᱵᱩᱨᱩ ᱨᱮ ᱡᱟᱦᱟᱸ ᱜᱮ ᱥᱩᱠᱨᱤ ᱠᱚ ᱛᱟᱦᱮᱸ ᱞᱮᱱᱟ, ᱩᱱᱠᱩ ᱥᱩᱠᱨᱤ ᱡᱚᱴᱟᱣ ᱡᱚᱛᱚ ᱦᱚᱲᱮ ᱞᱟᱹᱭᱟᱫ ᱠᱚᱣᱟ, ᱢᱮᱱᱟ, "ᱤᱧ ᱟᱯᱮ ᱴᱷᱮᱱ ᱠᱤᱪᱷᱤ ᱥᱚᱦᱚᱡᱳᱜᱤᱧ ᱠᱷᱚᱡᱚᱜ ᱠᱟᱱᱟ᱾" ᱛᱟᱦᱞᱮ ᱩᱱᱠᱩ ᱥᱩᱠᱨᱤ ᱠᱚ ᱠᱩᱞᱤ ᱨᱩᱣᱟᱹᱲ ᱠᱮᱫᱮᱭᱟ, "ᱟᱪᱪᱷᱟ ᱥᱩᱠᱨᱤ ᱵᱷᱤᱢ, ᱟᱢ ᱟᱞᱮ ᱴᱷᱮᱱ ᱠᱷᱚᱱ ᱪᱮᱫ ᱥᱚᱦᱚᱡᱳᱜᱽ ᱮᱢ ᱠᱷᱚᱡᱚᱜ ᱠᱟᱱᱟ? ᱪᱮᱫ ᱟᱢ ᱞᱮ ᱥᱚᱦᱚᱡᱳᱜᱽ ᱞᱮᱢ ᱠᱷᱟᱱ ᱟᱢᱮᱢ ᱠᱩᱥᱤᱜᱼᱟ?" ᱩᱱᱤ ᱢᱮᱱ ᱠᱮᱜᱼᱟᱭ, "ᱤᱧ ᱫᱟᱫᱟ ᱛᱟᱠᱚᱣᱟᱜ ᱢᱟ ᱱᱟᱦᱮᱞ ᱟᱨᱟᱬ ᱢᱮᱱᱟᱜᱼᱟ, ᱩᱱᱠᱩ ᱢᱟ ᱵᱤᱱᱟᱹ ᱢᱩᱡᱩᱨᱤ ᱛᱮᱫᱚ ᱤᱧ ᱵᱟᱝ ᱠᱚ ᱜᱚᱲᱚᱣᱟᱹᱧᱟ ᱠᱚ᱾ ᱮᱱᱠᱷᱟᱱ ᱟᱯᱮ ᱤᱧ ᱯᱮ ᱜᱚᱲᱚᱣᱟᱹᱧᱟ, ᱛᱮᱦᱮᱧ ᱧᱤᱫᱟᱹ ᱤᱧᱟᱹᱜ ᱚᱱᱟ ᱡᱟᱦᱟᱸ ᱡᱟᱭᱜᱟ ᱨᱮ ᱤᱧᱤᱧ ᱮᱨᱟᱹᱧ, ᱡᱟᱦᱟᱸ ᱡᱟᱭᱜᱟ ᱨᱮ ᱤᱧᱤᱧ ᱮᱨᱟᱹᱧ ᱵᱟᱹᱫᱽ ᱨᱮ ᱦᱩᱲᱩ ᱠᱚ, ᱚᱸᱰᱮ ᱟᱯᱮ ᱯᱮ ᱜᱚᱲᱚᱣᱟᱹᱧᱟ ᱯᱮ᱾" ᱛᱷᱤᱨᱩᱜ ᱢᱮ ᱵᱟᱹᱵᱩ, ᱵᱟᱠᱚ ᱨᱟᱜᱟ ᱠᱚ, ᱟᱸᱡᱚᱢᱟ ᱠᱚ᱾ ᱛᱷᱤᱨᱩᱜ ᱢᱮ, ᱫᱩ ᱚᱱᱛᱮ ᱠᱷᱚᱱ ᱫᱟᱬᱟ ᱟᱹᱜᱩ ᱞᱮᱢ ᱫᱩ᱾ ᱫᱩᱥᱮ ᱜᱤᱫᱽᱨᱟᱹ ᱚᱱᱛᱮ ᱤᱫᱤᱭᱮᱢ, ᱱᱩᱭ ᱠᱟᱹᱴᱤᱡ ᱮ ᱫᱟᱬᱟ ᱟᱹᱜᱩᱭᱟ᱾ ᱦᱟᱱᱛᱮ ᱦᱟᱱᱛᱮ ᱚᱱᱟ ᱚᱱᱛᱮ ᱵᱟᱦᱨᱮ ᱥᱮᱱ ᱤᱫᱤᱭᱮᱢ, ᱟᱞᱚᱢ ᱜᱚᱦᱚᱲᱮᱭᱟ, ᱟᱞᱚᱢ ᱜᱚᱦᱚᱲᱮᱭᱟ, ᱛᱩᱞ ᱠᱟᱛᱮ ᱤᱫᱤᱭᱮᱢ᱾ ᱚᱱᱛᱮ ᱠᱷᱚᱱᱮ ᱫᱟᱬᱟ ᱟᱹᱜᱩ ᱞᱮᱜᱮ᱾ ᱛᱟᱦᱞᱮ ᱟᱹᱵᱤᱱ ᱱᱚᱛᱮ ᱨᱮ ᱫᱩᱲᱩᱵ ᱵᱤᱱ᱾ ᱛᱟᱦᱞᱮ ᱩᱱᱤ ᱫᱚ ᱩᱱᱠᱩ ᱥᱩᱠᱨᱤ ᱡᱚᱴᱟᱣ ᱧᱤᱫᱟᱹᱭ ᱟᱹᱜᱩ ᱠᱮᱫ ᱠᱚᱣᱟ᱾ ᱛᱤᱱ ᱢᱟᱨᱟᱝ ᱵᱟᱹᱫᱽ ᱛᱟᱦᱮᱸ ᱞᱮᱱᱟ, ᱚᱱᱟ ᱵᱟᱹᱫᱽ ᱫᱚ ᱢᱤᱫ ᱧᱤᱫᱟᱹ ᱠᱚ ᱩᱴᱟᱹ ᱠᱮᱜᱼᱟ ᱜᱚᱴᱟ᱾ ᱢᱤᱫ ᱧᱤᱫᱟᱹ ᱠᱚ ᱩᱴᱟᱹ ᱠᱮᱜᱼᱟ ᱠᱚ, ᱮᱠᱫᱚᱢ ᱩᱴᱟᱹ ᱛᱮ ᱮᱠᱫᱚᱢ ᱯᱩᱨᱟᱹ ᱠᱚ ᱮᱠᱫᱚᱢ ᱠᱷᱟᱫᱽ ᱵᱟᱫᱽ ᱪᱟᱵᱟ ᱠᱮᱜᱼᱟ ᱠᱚ, ᱢᱟᱱᱮ ᱫᱷᱩᱲᱤ ᱜᱮᱠᱚ ᱰᱤᱜᱽᱞᱟᱹᱣ ᱪᱟᱵᱟ ᱠᱮᱜᱼᱟ ᱩᱱᱠᱩ ᱥᱩᱠᱨᱤ᱾ ᱛᱟᱦᱞᱮ ᱚᱱᱟ ᱫᱚ ᱯᱩᱨᱟᱹ ᱥᱤᱭᱟᱜ ᱞᱮᱠᱟ ᱜᱮ ᱦᱩᱭᱮᱱᱟ᱾ ᱛᱤᱱ ᱢᱟᱨᱟᱝ ᱵᱟᱹᱫᱽ ᱟᱡᱟᱜ ᱵᱷᱟᱜᱽ ᱨᱮ ᱯᱟᱲᱟᱣ ᱞᱮᱱᱟ, ᱚᱱᱟ ᱵᱟᱹᱫᱽ ᱡᱚᱛᱚ ᱠᱚ ᱥᱩᱠᱨᱤ ᱠᱚ ᱩᱴᱟᱹ ᱛᱮᱠᱚ ᱫᱷᱩᱞᱤᱭᱟᱹ ᱯᱟᱞᱮ ᱪᱟᱵᱟ ᱠᱮᱜᱼᱟ ᱠᱚ᱾ ᱟᱫᱚ ᱥᱩᱠᱨᱤ ᱵᱷᱤᱢ ᱫᱚ ᱧᱤᱫᱟᱹ ᱩᱱᱠᱩ ᱟᱨᱦᱚᱸ ᱵᱩᱨᱩ ᱛᱮ ᱤᱫᱤ ᱨᱩᱣᱟᱹᱲ ᱦᱚᱴᱚ ᱠᱟᱫ ᱠᱚᱣᱟᱭ᱾ ᱵᱩᱨᱩ ᱛᱮ ᱤᱫᱤ ᱨᱩᱣᱟᱹᱲ ᱦᱚᱴᱚ ᱠᱟᱫ ᱠᱚᱣᱟᱭ᱾ ᱚᱱᱟ ᱵᱩᱨᱩ ᱨᱮ ᱤᱫᱤ ᱨᱩᱣᱟᱹᱲ ᱯᱚᱨᱮ ᱥᱮᱛᱟᱜ ᱥᱤᱢᱨᱟᱜ ᱛᱮ ᱨᱩᱣᱟᱹᱲ ᱦᱮᱡ ᱮᱱᱟᱭ᱾ ᱥᱤᱢᱨᱟᱜ ᱛᱮ ᱨᱩᱣᱟᱹᱲ ᱦᱮᱡ ᱮᱱᱛᱮ ᱟᱫᱚᱭ ᱡᱟᱹᱯᱤᱫ ᱟᱠᱟᱫᱼᱟᱭ᱾ ᱡᱟᱹᱯᱤᱫ ᱟᱠᱟᱫᱼᱟᱭ, ᱢᱤᱫ ᱧᱤᱫᱟᱹ ᱠᱚ ᱩᱴᱟᱹ ᱟᱠᱟᱫᱼᱟ ᱠᱚ, ᱠᱟᱹᱢᱤ ᱟᱠᱟᱫᱼᱟ ᱠᱚ ᱵᱟᱹᱫᱽ ᱨᱮ᱾ ᱟᱫᱚ ᱡᱟᱹᱯᱤᱫ ᱟᱠᱟᱫᱼᱟᱭ, ᱟᱸᱜᱟᱭᱮᱱᱟ, ᱟᱸᱜᱟᱭᱮᱱᱟ, ᱵᱮᱲᱟ ᱨᱟᱠᱟᱵ ᱫᱷᱟᱹᱨᱤᱡ ᱮ ᱡᱟᱹᱯᱤᱫ ᱟᱠᱟᱫ ᱠᱷᱟᱱ ᱟᱡ ᱟᱭᱳ ᱵᱮᱨᱮᱫ ᱮᱱᱟᱭ, ᱢᱮᱱᱟ, "ᱦᱮᱸ, ᱱᱩᱭ ᱜᱤᱫᱽᱨᱟᱹ ᱢᱟᱧ ᱞᱟᱹᱭ ᱟᱫᱮ ᱛᱟᱦᱮᱸᱫ ᱤᱧ ᱱᱟᱦᱮᱞ ᱟᱨᱟᱬ ᱯᱟᱱᱛᱮ ᱪᱟᱞᱟᱜ ᱨᱮᱱᱟᱜ ᱠᱟᱛᱷᱟ, ᱱᱤᱛ ᱦᱚᱸ ᱵᱟᱭ ᱵᱮᱨᱮᱫ ᱟᱠᱟᱱᱟ᱾" ᱟᱫᱚ ᱦᱚᱦᱚᱣᱟᱫᱮᱭᱟᱭ, ᱢᱮᱛᱟᱭ ᱠᱟᱱᱟᱭ, "ᱟᱪᱪᱷᱟ ᱵᱟᱹᱵᱩ, ᱟᱢ ᱢᱟ ᱦᱚᱞᱟᱧ ᱞᱟᱹᱭᱟᱫ ᱢᱮ ᱛᱟᱦᱮᱸᱫ ᱤᱧ, ᱱᱟᱦᱮᱞ ᱟᱨᱟᱬ ᱠᱚᱢ ᱞᱟᱹᱭ ᱟᱠᱟᱫ ᱠᱚᱣᱟ?" ᱟᱫᱚ ᱥᱩᱠᱨᱤ ᱵᱷᱤᱢᱮ ᱢᱮᱱ ᱠᱮᱜᱼᱟᱭ, ᱢᱮᱱ ᱠᱮᱜᱼᱟᱭ, ᱵᱮᱨᱮᱫ ᱠᱟᱛᱮ ᱢᱮᱛᱟᱭ ᱠᱟᱱᱟ, "ᱮᱭᱳ, ᱚᱱᱟ ᱵᱟᱹᱫᱽ ᱫᱚ ᱥᱤ ᱠᱟᱱᱟ᱾" ᱟᱡ ᱟᱭᱳ ᱤᱱᱟᱹ ᱠᱷᱟᱱ ᱪᱤᱱᱛᱟᱹ ᱨᱮ ᱯᱟᱲᱟᱣᱮᱱᱟ, ᱚᱱᱟ ᱵᱟᱹᱫᱽ ᱥᱤ ᱠᱟᱱᱟ, ᱪᱮᱫ ᱞᱮᱠᱟᱨᱮ ᱥᱤᱭᱮᱱᱟ? ᱛᱟᱨᱯᱚᱨᱮ ᱪᱤᱱᱛᱟᱹ ᱵᱟᱲᱟ ᱠᱮᱫ ᱛᱮ ᱟᱡ ᱟᱭᱳ ᱫᱚ ᱢᱮᱱᱮᱫᱼᱟ, ᱯᱟᱞᱮ ᱱᱩᱭ ᱫᱚ ᱟᱹᱲᱤᱥ ᱛᱮ ᱱᱚᱝᱠᱟ ᱠᱟᱛᱷᱟᱭ ᱢᱤᱛᱟᱹᱧ ᱠᱟᱱᱟ᱾ ᱢᱮᱱᱟ, ᱦᱟᱯᱮ ᱤᱧ ᱜᱤᱧ ᱪᱟᱞᱟᱣ ᱞᱮᱱ ᱜᱮ ᱴᱚᱞᱟ ᱥᱮᱱ, ᱚᱠᱚᱭ ᱠᱚ ᱤᱧ ᱯᱟᱱᱛᱮ ᱧᱟᱢ ᱟᱹᱜᱩ ᱞᱮᱠᱚ ᱜᱮ, ᱥᱤ ᱦᱚᱪᱚ ᱠᱚᱣᱟᱹᱧ᱾ ᱛᱟᱦᱚᱞᱮ ᱚᱱᱟ ᱵᱟᱹᱫᱽ ᱥᱮᱱ ᱛᱮᱜᱮ, ᱫᱩᱲᱩᱵ ᱢᱮ, ᱫᱩᱲᱩᱵ ᱢᱮ᱾ ᱚᱱᱟ ᱵᱟᱹᱫᱽ ᱥᱮᱱ ᱛᱮᱜᱮ ᱟᱫᱚᱭ ᱯᱟᱨᱚᱢ ᱪᱟᱞᱟᱣᱮᱱᱟ᱾ ᱚᱱᱟ ᱵᱟᱹᱫᱽ ᱥᱮᱱ ᱛᱮᱜᱮ ᱯᱟᱨᱚᱢ ᱪᱟᱞᱟᱣᱮᱱᱟ᱾ ᱯᱟᱨᱚᱢ ᱪᱟᱞᱟᱜ ᱡᱚᱠᱷᱟᱱᱮ ᱚᱱᱟ ᱵᱟᱹᱫᱽ ᱮ ᱧᱮᱞ ᱠᱮᱜᱼᱟᱭ, ᱮᱠᱫᱚᱢ ᱯᱩᱨᱟᱹ ᱥᱤ ᱞᱟᱹᱦᱩᱫ ᱪᱟᱵᱟ ᱟᱠᱟᱱᱟ᱾ ᱛᱟᱦᱚᱞᱮ ᱟᱡ ᱟᱭᱳᱭ ᱪᱤᱱᱛᱟᱹᱭᱮᱱᱟ, ᱛᱟᱦᱚᱞᱮ ᱵᱟᱹᱵᱩ ᱫᱚ ᱴᱷᱤᱠ ᱠᱟᱛᱷᱟ ᱜᱮ ᱢᱤᱛᱟᱹᱧ ᱠᱟᱱ ᱛᱟᱦᱮᱸᱫ, ᱵᱟᱹᱫᱽ ᱥᱤ ᱠᱟᱱᱟ, ᱚᱠᱚᱭ ᱱᱟᱦᱮᱞ ᱮ ᱟᱹᱜᱩ ᱠᱮᱫ ᱛᱮ ᱥᱤ ᱦᱚᱪᱚ ᱠᱮᱫᱮᱭᱟᱭ? ᱛᱟᱦᱚᱞᱮ ᱩᱱᱤ ᱫᱚ ᱧᱤᱫᱟᱹ ᱫᱚ ᱪᱮᱫ ᱞᱮᱠᱟ ᱨᱮᱠᱚ ᱥᱤ ᱠᱮᱜᱼᱟ ᱠᱚ? ᱛᱟᱦᱚᱞᱮ ᱚᱱᱟ ᱠᱟᱛᱷᱟ ᱪᱤᱱᱛᱟᱹ ᱵᱟᱲᱟ ᱠᱟᱛᱮ ᱢᱮᱱᱟ, ᱵᱟᱝᱟ, ᱴᱷᱤᱠ ᱜᱮᱭᱟ, ᱥᱤ ᱠᱟᱱᱟ, ᱛᱚᱵᱮ ᱴᱷᱤᱠ ᱜᱮᱭᱟ᱾ ᱟᱨ ᱮᱱᱠᱷᱟᱱ ᱫᱚ ᱥᱩᱠᱨᱤ ᱵᱷᱤᱢ ᱟᱡ ᱟᱭᱳ ᱫᱚ ᱚᱸᱰᱮ ᱠᱷᱚᱱ ᱜᱮ ᱨᱩᱣᱟᱹᱲ ᱦᱮᱡ ᱮᱱᱟᱭ᱾ ᱨᱩᱣᱟᱹᱲ ᱦᱮᱡ ᱮᱱᱛᱮ ᱥᱩᱠᱨᱤ ᱵᱷᱤᱢᱮ ᱢᱮᱛᱟᱭ ᱠᱟᱱᱟ, "ᱟᱪᱪᱷᱟ ᱵᱟᱹᱵᱩ, ᱟᱢ ᱢᱟᱧ ᱵᱷᱮᱡᱟ ᱞᱮᱫ ᱢᱮ ᱛᱟᱦᱮᱸᱫ ᱤᱧ ᱱᱟᱦᱮᱞ ᱯᱟᱱᱛᱮ ᱦᱚᱞᱟ ᱨᱮ, ᱟᱨ ᱧᱤᱫᱟᱹ ᱫᱚ ᱪᱤᱞᱤᱢ ᱥᱤ ᱦᱚᱪᱚ ᱠᱮᱫ ᱠᱚᱣᱟ?" ᱟᱫᱚ ᱥᱩᱠᱨᱤ ᱵᱷᱤᱢᱮ ᱢᱮᱱ ᱠᱮᱜᱼᱟ, ᱢᱮᱱᱟ, "ᱵᱟᱝ ᱟᱭᱳ, ᱤᱧ ᱞᱟᱹᱜᱤᱫ ᱛᱮᱫᱚ ᱥᱤᱭᱳᱜ ᱠᱚ ᱠᱤ ᱡᱟᱦᱟᱱᱟᱜ ᱪᱟᱥ ᱞᱟᱹᱜᱤᱫ ᱛᱮᱫᱚ ᱤᱧ ᱫᱚ ᱵᱟᱹᱧ ᱚᱥᱩᱵᱤᱫᱷᱟᱜᱼᱟ᱾ ᱪᱮᱫᱟᱜ? ᱤᱧᱟᱹᱜ ᱵᱤᱥᱣᱟᱥ ᱢᱮᱱᱟᱜᱼᱟ, ᱢᱟᱨᱟᱝ ᱵᱩᱨᱩ ᱡᱟᱦᱮᱨ ᱟᱭᱳ ᱪᱮᱛᱟᱱ ᱨᱮ ᱤᱧᱟᱹᱜ ᱵᱤᱥᱣᱟᱥ ᱢᱮᱱᱟᱜᱼᱟ, ᱩᱱᱠᱤᱱ ᱫᱚ ᱱᱤᱦᱟᱹᱛᱤ ᱤᱧ ᱥᱚᱦᱚᱡᱳᱜᱽ ᱜᱚᱲᱚ ᱥᱚᱯᱚᱦᱚᱫ ᱨᱮᱠᱤᱱ ᱛᱟᱦᱮᱱᱟ᱾" ᱮᱱᱠᱷᱟᱱ ᱟᱹᱠᱤᱱ ᱟᱡ ᱟᱭᱳ ᱚᱱᱠᱟᱭ ᱞᱟᱹᱭ ᱟᱫᱮᱭᱟ᱾ ᱟᱡ ᱟᱭᱳ ᱵᱷᱟᱹᱵᱤᱛ ᱠᱮᱜᱼᱟᱭ ᱪᱮᱫ ᱢᱟᱥᱮ? ᱩᱱᱤ ᱵᱷᱟᱹᱵᱤᱛ ᱠᱮᱜᱼᱟᱭ, ᱢᱟᱱᱮ, ᱴᱷᱤᱠ ᱠᱟᱛᱷᱟ ᱜᱮ ᱞᱟᱹᱭᱮᱜᱼᱟᱭ, ᱦᱚᱭᱛᱳ ᱛᱮᱦᱮᱧ ᱵᱟᱹᱵᱩ ᱵᱟᱭ ᱫᱟᱲᱮᱭᱟᱜ ᱠᱷᱟᱹᱛᱤᱨ ᱛᱮ ᱢᱟᱨᱟᱝ ᱵᱩᱨᱩ ᱡᱟᱦᱮᱨ ᱟᱭᱳᱣᱟᱜ ᱟᱹᱥᱤᱥ ᱟᱹᱞᱤᱧ ᱪᱮᱛᱟᱱ ᱨᱮ ᱢᱮᱱᱟᱜ ᱜᱮᱭᱟ ᱜᱚᱲᱚ ᱥᱚᱯᱚᱦᱚᱫ᱾ ᱛᱟᱦᱚᱞᱮ ᱩᱱᱤ ᱪᱤᱱᱛᱟᱹ ᱵᱟᱲᱟ ᱠᱮᱫ ᱛᱮ ᱢᱮᱱᱟ, ᱴᱷᱤᱠ ᱜᱮᱭᱟ᱾ ᱟᱫᱚ ᱥᱩᱠᱨᱤ ᱵᱷᱤᱢ, ᱚᱱᱠᱟ ᱨᱮ ᱫᱩᱲᱩᱵ ᱵᱤᱱ᱾ ᱟᱫᱚ ᱥᱩᱠᱨᱤ ᱵᱷᱤᱢᱮ ᱢᱮᱛᱟᱭ ᱠᱟᱱᱟᱭ, "ᱵᱟᱹᱵᱩ, ᱚᱱᱟ ᱯᱮᱴᱮᱡ ᱚᱱᱟ ᱵᱚᱥᱛᱟ ᱨᱤᱧ ᱥᱟᱢᱵᱟᱣ ᱟᱠᱟᱫ, ᱚᱱᱟ ᱪᱟᱞᱟᱣ ᱠᱟᱛᱮ ᱵᱟᱹᱫᱽ ᱨᱮ ᱮᱨ ᱦᱚᱴᱚ ᱠᱟᱜ ᱢᱮ᱾ ᱟᱨ ᱚᱱᱟ ᱦᱚᱛᱚᱫ ᱟᱨ ᱠᱚᱸᱦᱰᱟ ᱵᱟᱨᱭᱟ ᱡᱟᱝ ᱢᱮᱱᱟᱜᱼᱟ, ᱚᱱᱟ ᱦᱚᱸ ᱢᱚᱫᱟ ᱵᱮᱱᱟᱣ ᱠᱟᱛᱮ ᱨᱚᱦᱚᱭ ᱠᱟᱜ ᱢᱮ᱾" ᱛᱟᱦᱚᱞᱮ ᱥᱩᱠᱨᱤ ᱵᱷᱤᱢ, ᱟᱠᱚ ᱚᱲᱟᱜ ᱨᱮ ᱥᱩᱠᱨᱤ ᱵᱷᱤᱢᱤᱡ ᱢᱤᱫᱴᱟᱝ ᱢᱤᱴᱩ ᱪᱮᱬᱮ ᱢᱮᱱᱟᱭᱟ ᱟᱨ ᱢᱤᱫᱴᱟᱝ ᱦᱟᱹᱬᱩ ᱢᱮᱱᱟᱭᱟ᱾ ᱦᱟᱹᱬᱩ ᱢᱮᱱᱫᱚ ᱠᱟᱹᱴᱤᱡ ᱠᱚ, ᱩᱱᱠᱩ ᱜᱟᱹᱬᱤ ᱦᱚᱯᱚᱱ, ᱵᱩᱡᱷᱟᱹᱣ ᱠᱮᱜᱼᱟ ᱯᱮ? ᱜᱟᱹᱬᱤ ᱦᱚᱯᱚᱱ ᱢᱮᱱᱟᱭᱟ ᱢᱤᱫᱴᱟᱝ, ᱟᱨ ᱢᱤᱫᱴᱟᱝ ᱢᱤᱴᱩ ᱪᱮᱬᱮ ᱢᱮᱱᱟᱭᱟ᱾ ᱩᱱᱠᱤᱱ ᱦᱚᱸ ᱟᱹᱰᱤ ᱡᱳᱨ ᱡᱚᱴᱟᱣ ᱩᱱᱠᱩ ᱥᱟᱞᱟᱜ ᱦᱚᱸ᱾ ᱟᱫᱚ ᱥᱩᱠᱨᱤ ᱵᱷᱤᱢ ᱟᱡ ᱟᱭᱳ ᱡᱟᱦᱟᱸᱭ ᱞᱟᱹᱭ ᱟᱫᱮᱭᱟᱭ, ᱢᱮᱛᱟᱭ ᱠᱟᱱᱟ, "ᱚᱱᱟ ᱯᱮᱴᱮᱡ ᱠᱚ ᱟᱨ ᱚᱱᱟ ᱠᱚᱸᱦᱰᱟ ᱦᱚᱛᱚᱫ ᱡᱟᱦᱟᱸ ᱢᱮᱱᱟᱜᱼᱟ, ᱚᱱᱟ ᱨᱚᱦᱚᱭ ᱦᱚᱴᱚ ᱠᱟᱜ ᱢᱮ᱾" ᱛᱟᱦᱚᱞᱮ ᱢᱚᱫᱟᱭ ᱵᱮᱱᱟᱣ ᱠᱮᱫ ᱛᱮ ᱵᱟᱠᱚ ᱜᱟᱞᱢᱟᱨᱟᱣᱟ, ᱟᱸᱡᱚᱢᱟᱠᱚ᱾ ᱚᱱᱟ ᱠᱚᱸᱦᱰᱟ ᱟᱨ ᱦᱚᱛᱚᱫ ᱫᱚ ᱢᱚᱫᱟᱭ ᱵᱮᱱᱟᱣ ᱠᱮᱫ ᱛᱮ ᱥᱩᱠᱨᱤ ᱵᱷᱤᱢ ᱚᱸᱰᱮ ᱨᱚᱦᱚᱭ ᱠᱟᱜ ᱢᱮ᱾ ᱟᱨ ᱚᱱᱟ ᱡᱟᱦᱟᱸ ᱞᱮᱠᱟ ᱜᱮ ᱟᱡ ᱪᱮᱫ ᱞᱮᱠᱟᱭ ᱫᱟᱲᱮ ᱟᱠᱟᱣᱟᱫ ᱚᱱᱟ ᱩᱴᱟᱹ ᱠᱟᱛᱮ, ᱤᱱᱠᱟᱹ ᱨᱮᱜᱮ ᱩᱱᱤ ᱫᱚ ᱨᱚᱦᱚᱭ ᱠᱟᱜ ᱢᱮ᱾ ᱟᱨ ᱚᱱᱟ ᱡᱟᱦᱟᱸ ᱯᱮᱴᱮᱡ ᱛᱟᱦᱮᱸ ᱞᱮᱱᱟ, ᱚᱱᱟ ᱯᱮᱴᱮᱡ ᱫᱚ ᱵᱟᱹᱫᱤ ᱤᱫᱤ ᱠᱮᱫ ᱛᱮ ᱮᱨ ᱠᱟᱜ ᱢᱮ᱾ ᱛᱟᱦᱚᱞᱮ ᱮᱨ ᱠᱮᱜᱼᱟᱭ, ᱪᱟᱥ ᱫᱤᱱ ᱠᱟᱱ ᱛᱟᱦᱮᱸᱫ, ᱪᱟᱥ ᱫᱤᱱ ᱨᱮᱜᱮ ᱮᱨ ᱠᱮᱜᱼᱟᱭ, ᱪᱟᱥ ᱫᱤᱱ ᱠᱟᱱ ᱛᱟᱦᱮᱸᱫ, ᱪᱟᱥ ᱫᱤᱱ ᱨᱮᱜᱮ ᱚᱱᱟ ᱦᱚᱸᱭ ᱨᱚᱦᱚᱭ ᱠᱮᱜᱼᱟᱭ᱾ ᱟᱨ ᱨᱚᱦᱚᱭ ᱠᱮᱜᱼᱟᱭ, ᱨᱚᱦᱚᱭ ᱠᱮᱫ ᱯᱚᱨᱮ, ᱚᱱᱟ ᱠᱤᱪᱷᱩ ᱫᱤᱱ ᱯᱚᱨᱮ ᱚᱱᱟ ᱠᱚᱸᱦᱰᱟ ᱟᱨ ᱦᱚᱛᱚᱫ ᱦᱚᱸ ᱚᱢᱚᱱᱮᱱᱟ᱾ ᱚᱢᱚᱱᱮᱱ ᱠᱷᱟᱱ ᱟᱡ ᱟᱭᱳ ᱧᱮᱞ ᱠᱮᱜᱼᱟᱭ, ᱧᱮᱞ ᱠᱮᱜᱼᱟᱭ, ᱧᱮᱞ ᱠᱮᱫ ᱠᱷᱟᱱᱮ ᱠᱚᱸᱦᱰᱟ ᱟᱨ ᱦᱚᱛᱚᱫ ᱚᱢᱚᱱ ᱟᱠᱟᱱᱟ᱾ ᱛᱟᱦᱚᱞᱮ ᱟᱡ ᱟᱭᱳ ᱵᱷᱟᱹᱵᱤᱛ ᱠᱮᱜᱼᱟᱭ, "ᱟᱪᱪᱷᱟ, ᱵᱟᱹᱫᱽ ᱨᱮᱢᱟ ᱯᱮᱴᱮᱡ ᱤᱧ ᱮᱢ ᱠᱟᱣᱫᱮᱭᱟ, ᱦᱟᱯᱮ ᱥᱮ ᱵᱟᱹᱫᱽ ᱤᱧ ᱫᱟᱬᱟ ᱟᱹᱜᱩ ᱞᱮᱜᱮ, ᱪᱮᱫ ᱞᱮᱠᱟ ᱚᱱᱟ ᱯᱮᱴᱮᱡ ᱦᱩᱲᱩ ᱚᱢᱚᱱ ᱟᱠᱟᱱᱟ ᱥᱮ ᱵᱟᱝᱟ?" ᱢᱮᱱᱟ, ᱱᱚᱣᱟ ᱦᱩᱲᱩ ᱠᱚ ᱮᱨᱮᱜᱼᱟ ᱠᱚ, ᱦᱩᱲᱩ ᱮᱨ ᱠᱟᱛᱮ ᱦᱚᱲᱟᱜ ᱵᱟᱝ ᱚᱢᱚᱱᱚᱜ ᱠᱟᱱᱟ, ᱮᱛᱟᱝ ᱮᱛᱟᱝ ᱚᱢᱚᱱᱚᱜ ᱠᱟᱱᱟ, ᱟᱨ ᱤᱧ ᱢᱟ ᱵᱟᱹᱵᱩᱧ ᱮᱢ ᱠᱟᱣᱫᱮᱭᱟ ᱯᱮᱴᱮᱡ, ᱚᱱᱟ ᱯᱮᱴᱮᱡ ᱫᱚ ᱪᱮᱫ ᱞᱮᱠᱟ ᱚᱢᱚᱱ ᱟᱠᱟᱱᱟ, ᱦᱟᱯᱮ ᱠᱟᱹᱴᱤᱡ ᱵᱟᱹᱫᱽ ᱤᱧ ᱫᱟᱬᱟ ᱟᱹᱜᱩ ᱞᱮᱜᱮ, ᱚᱱᱟᱧ ᱧᱮᱞᱟ᱾ ᱟᱫᱚ ᱟᱡ ᱟᱭᱳ ᱫᱚ ᱵᱟᱹᱫᱽ ᱥᱮᱱ ᱫᱟᱬᱟᱱᱮ ᱪᱟᱞᱟᱣᱮᱱᱟ᱾ ᱵᱟᱹᱫᱽ ᱥᱮᱱ ᱫᱟᱬᱟᱱᱮ ᱪᱟᱞᱟᱣᱮᱱᱟ᱾ ᱵᱟᱹᱫᱽ ᱮ ᱧᱮᱞ ᱠᱮᱜᱼᱟᱭ, ᱵᱟᱹᱫᱽ ᱮ ᱧᱮᱞ ᱠᱮᱜᱼᱟᱭ, ᱵᱟᱹᱫᱽ ᱨᱮ ᱟᱹᱰᱤ ᱪᱚᱨᱚᱠ ᱮᱠᱫᱚᱢ ᱚᱢᱚᱱ ᱟᱠᱟᱱᱟ ᱦᱩᱲᱩ, ᱮᱠᱫᱚᱢ ᱦᱩᱲᱩ ᱫᱟᱨᱮ ᱜᱮ ᱯᱩᱨᱟᱹ ᱚᱢᱚᱱ ᱟᱠᱟᱱᱟ᱾ ᱛᱟᱦᱚᱞᱮ ᱟᱡ ᱟᱭᱳ ᱟᱹᱰᱤ ᱪᱤᱱᱛᱟᱹ ᱨᱮ ᱯᱟᱲᱟᱣ ᱮᱱᱟ, ᱢᱟᱱᱮ ᱯᱮᱴᱮᱡ ᱠᱷᱚᱱ ᱱᱚᱣᱟ ᱦᱩᱲᱩ ᱱᱚᱝᱠᱟ ᱪᱮᱦᱨᱟ ᱚᱢᱚᱱ ᱟᱠᱟᱱᱟ, ᱟᱹᱰᱤ ᱪᱮᱦᱨᱟ ᱵᱟᱹᱫᱽ ᱨᱮᱢᱟ ᱫᱟᱨᱮ ᱟᱠᱟᱱᱟ᱾ ᱮᱠᱫᱚᱢ ᱟᱡ ᱟᱭᱳ ᱟᱹᱰᱤ ᱠᱩᱥᱤ ᱵᱩᱡᱷᱟᱹᱣ ᱠᱮᱜᱼᱟᱭ, ᱯᱮᱴᱮᱡ ᱦᱩᱲᱩ ᱛᱮ ᱢᱟᱱᱮ ᱦᱩᱲᱩ ᱫᱟᱨᱮ ᱟᱠᱟᱱᱟ, ᱟᱹᱰᱤ ᱠᱩᱥᱤ ᱵᱩᱡᱷᱟᱹᱣ ᱠᱮᱜᱼᱟᱭ᱾ ᱟᱨ ᱚᱱᱟ ᱯᱮᱴᱮᱡ ᱦᱩᱲᱩ ᱧᱮᱞᱛᱮ ᱟᱹᱰᱤ ᱨᱟᱹᱥᱠᱟᱹᱭ ᱵᱩᱡᱷᱟᱹᱣ ᱠᱮᱜᱼᱟ᱾ ᱟᱡ ᱫᱟᱫᱟ ᱛᱟᱠᱚ, ᱥᱩᱠᱨᱤ ᱵᱷᱤᱢ ᱨᱮᱱ ᱟᱡ ᱫᱟᱫᱟ ᱛᱟᱠᱚ, ᱩᱱᱠᱩ ᱠᱚ ᱦᱩᱭᱩᱜ ᱠᱟᱱᱟ ᱮᱭᱟᱭ ᱜᱚᱴᱟᱝ, ᱴᱳᱴᱟᱞ ᱮᱭᱟᱭ ᱜᱚᱴᱟᱝ ᱵᱚᱭᱦᱟᱜ ᱟᱠᱚ᱾ ᱮᱭᱟᱭ ᱨᱮ ᱛᱟᱦᱞᱮ ᱛᱩᱨᱩᱭ ᱵᱚᱭᱦᱟ ᱡᱟᱦᱟᱸ ᱠᱚ ᱮᱨ ᱞᱮᱜᱼᱟ ᱠᱚ ᱟᱠᱚ ᱦᱚᱸ ᱵᱟᱹᱫᱽ ᱠᱚᱨᱮ ᱦᱩᱲᱩ, ᱟᱠᱚᱣᱟᱜ ᱵᱟᱹᱫᱽ ᱨᱮᱠᱚ ᱧᱮᱞᱮᱜᱼᱟ ᱠᱚ ᱮᱛᱟᱝ ᱮᱛᱟᱝ ᱜᱮ ᱚᱢᱚᱱ ᱟᱠᱟᱱᱟ᱾ ᱟᱠᱚ ᱢᱟ ᱜᱩᱢ ᱯᱷᱟᱨᱪᱟ ᱠᱟᱛᱮ ᱦᱩᱲᱩ ᱠᱚ ᱮᱨ ᱟᱠᱟᱜᱼᱟ ᱠᱚ᱾ ᱜᱩᱢ ᱯᱷᱟᱨᱪᱟ ᱠᱟᱛᱮ ᱡᱟᱦᱟᱸ ᱦᱩᱲᱩ ᱠᱚ ᱮᱨ ᱟᱠᱟᱜᱼᱟ, ᱟᱠᱚᱣᱟᱜ ᱦᱩᱲᱩ ᱠᱷᱟᱱ ᱫᱚ ᱮᱛᱟᱝ ᱮᱛᱟᱝ ᱚᱢᱚᱱ ᱟᱠᱟᱱᱟ᱾ ᱢᱮᱱᱠᱷᱟᱱ ᱥᱩᱠᱨᱤ ᱵᱷᱤᱢ ᱡᱟᱦᱟᱸ ᱦᱩᱲᱩᱭ ᱮᱨ ᱟᱠᱟᱜᱼᱟ, ᱚᱱᱟ ᱦᱩᱲᱩ ᱢᱟ ᱵᱟᱝᱟ, ᱯᱮᱴᱮᱡ ᱮ ᱮᱨ ᱟᱠᱟᱜᱼᱟ, ᱚᱱᱟ ᱠᱷᱟᱱ ᱫᱚ ᱟᱹᱰᱤ ᱪᱚᱨᱚᱠ ᱮᱠᱫᱚᱢ ᱵᱟᱹᱫᱽ ᱨᱮ ᱦᱩᱲᱩ ᱜᱮ ᱚᱢᱚᱱ ᱟᱠᱟᱱᱟ᱾ ᱟᱠᱚ ᱟᱡ ᱫᱟᱫᱟ ᱛᱟᱠᱚ ᱠᱚ ᱪᱤᱱᱛᱟᱹᱭᱮᱱᱟ ᱠᱚ, ᱥᱩᱠᱨᱤ ᱵᱷᱤᱢ ᱢᱟ ᱚᱱᱟ ᱯᱮᱴᱮᱡ ᱦᱩᱲᱩ ᱤᱫᱤ ᱠᱟᱛᱮ ᱮᱨ ᱟᱠᱟᱫ ᱛᱟᱦᱮᱸᱫ ᱮ, ᱯᱮᱴᱮᱡ ᱦᱩᱲᱩ ᱠᱷᱚᱱ ᱱᱩᱱᱟᱹᱝ ᱪᱮᱦᱨᱟ ᱵᱟᱹᱫᱽ ᱨᱮ ᱛᱮᱦᱮᱧ ᱦᱩᱲᱩ ᱫᱟᱨᱮ ᱟᱠᱟᱱᱟ᱾ ᱛᱟᱦᱞᱮ ᱫᱚ ᱟᱡ ᱫᱟᱫᱟ ᱛᱟᱠᱚ ᱦᱚᱸ ᱧᱮᱞ ᱠᱟᱛᱮ ᱦᱚᱸᱠᱚ ᱪᱤᱱᱛᱟᱹᱭᱮᱱᱟ ᱠᱚ, ᱟᱠᱚ ᱥᱩᱠᱨᱤ ᱵᱷᱤᱢᱟᱜ ᱠᱷᱟᱱ ᱫᱚ ᱱᱩᱱᱟᱹᱝ ᱪᱮᱦᱨᱟ ᱦᱩᱲᱩ ᱚᱢᱚᱱᱮᱱᱟ, ᱟᱨ ᱟᱞᱮ ᱡᱟᱦᱟᱸ ᱦᱩᱲᱩ ᱞᱮ ᱮᱨ ᱟᱠᱟᱫ ᱛᱟᱦᱮᱸᱫ, ᱟᱞᱮᱭᱟᱜ ᱠᱷᱟᱱ ᱫᱚ ᱮᱛᱟᱝ ᱮᱛᱟᱝ ᱚᱢᱚᱱ ᱟᱠᱟᱱᱟ᱾ ᱛᱟᱦᱞᱮ ᱟᱡ ᱫᱟᱫᱟ ᱟᱡ ᱦᱤᱞᱤ ᱛᱟᱠᱚ ᱚᱱᱟ ᱵᱟᱹᱫᱽ ᱠᱚ ᱧᱮᱞ ᱵᱟᱲᱟ ᱠᱟᱛᱮ ᱩᱱᱠᱩ ᱦᱚᱸ ᱠᱟᱹᱴᱤᱡ ᱠᱚ ᱪᱤᱱᱛᱟᱹ ᱵᱟᱲᱟᱭᱟ᱾ ᱟᱡ ᱟᱭᱳ ᱧᱮᱞ ᱠᱟᱛᱮ ᱩᱱᱤ ᱫᱚ ᱟᱹᱰᱤ ᱡᱳᱨ ᱠᱩᱥᱤᱭᱮᱱᱟ, ᱢᱮᱱᱟ, "ᱯᱮᱴᱮᱡ ᱦᱩᱲᱩ ᱮᱨ ᱠᱟᱛᱮ ᱛᱮᱦᱮᱧ ᱡᱟᱦᱳ ᱟᱹᱞᱤᱧᱟᱜ ᱵᱟᱹᱫᱽ ᱨᱮ ᱟᱹᱰᱤ ᱵᱮᱥ ᱚᱢᱚᱱ ᱟᱠᱟᱱᱟ᱾ ᱟᱨ ᱛᱮᱦᱮᱧ ᱫᱚ ᱱᱚᱣᱟ ᱪᱮᱦᱨᱟ ᱵᱟᱹᱫᱽ ᱨᱮᱜᱮ, ᱤᱱᱟᱹᱝ ᱨᱮᱜᱮ ᱵᱚᱱ ᱢᱩᱪᱟᱹᱫᱟᱵᱚᱱ᱾ ᱟᱨ ᱦᱤᱡᱩᱜ ᱠᱟᱱ ᱥᱩᱠᱩᱞᱵᱟᱨ, ᱦᱤᱡᱩᱜ ᱠᱟᱱ ᱥᱩᱠᱩᱞᱵᱟᱨ ᱟᱹᱰᱤᱜᱟᱱ ᱜᱤᱫᱽᱨᱟᱹ ᱦᱤᱡᱩᱜ ᱛᱟᱵᱚᱱ ᱯᱮ᱾ ᱱᱚᱝᱠᱟ ᱜᱮ ᱱᱚᱣᱟ ᱛᱮᱦᱮᱧ ᱚᱠᱟ ᱨᱮᱵᱚᱱ ᱢᱩᱪᱟᱹᱫᱮᱜᱼᱟ ᱵᱚᱱ ᱱᱚᱣᱟ ᱥᱩᱠᱨᱤ ᱵᱷᱤᱢ ᱠᱟᱹᱦᱱᱤ? ᱦᱩᱲᱩ ᱮᱨ ᱟᱠᱟᱱᱟ, ᱦᱩᱲᱩ ᱮᱨ ᱟᱠᱟᱱᱟ, ᱟᱹᱰᱤ ᱪᱚᱨᱚᱠ ᱚᱢᱚᱱ ᱟᱠᱟᱱᱟ ᱥᱩᱠᱨᱤ ᱵᱷᱤᱢᱟᱜ ᱵᱟᱹᱫᱽ ᱨᱮ ᱦᱩᱲᱩ ᱫᱟᱨᱮ᱾ ᱚᱸᱰᱮ ᱠᱷᱚᱱ ᱟᱨᱦᱚᱸ ᱫᱩᱥᱨᱟᱹ ᱵᱚᱱ ᱪᱟᱞᱟᱜ ᱟᱵᱚᱱ, ᱦᱤᱡᱩᱜ ᱠᱟᱱ ᱥᱚᱯᱛᱟᱦᱚ ᱫᱚᱵᱚᱱ ᱢᱩᱪᱟᱹᱫᱟᱵᱚᱱ ᱚᱱᱟ ᱠᱟᱹᱦᱱᱤ᱾ ᱟᱨᱦᱚᱸ ᱫᱩᱥᱨᱟᱹ ᱚᱱᱠᱟ ᱜᱮ ᱠᱟᱹᱦᱱᱤ ᱢᱤᱫᱴᱟᱝ ᱵᱚᱱ ᱤᱫᱤᱭᱟᱵᱚᱱ ᱵᱮᱥ ᱠᱟᱹᱦᱱᱤ᱾ ᱟᱨ ᱛᱮᱦᱮᱧ ᱫᱚ ᱛᱟᱦᱚᱞᱮ ᱱᱚᱰᱮ ᱜᱮᱵᱚᱱ ᱢᱩᱪᱟᱹᱫᱟᱵᱚᱱ᱾ ᱟᱨ ᱡᱟᱦᱟᱸᱭ ᱠᱚ ᱱᱚᱣᱟ ᱚᱫᱽᱫᱷᱟᱭ ᱨᱮ ᱠᱚ ᱦᱤᱡᱩᱜ ᱠᱟᱱᱟ, ᱛᱮᱦᱮᱧ ᱛᱤᱱᱟᱹᱝ ᱠᱚ ᱦᱮᱡ ᱟᱠᱟᱱᱟ ᱥᱮ ᱵᱟᱝᱟ ᱞᱟᱭᱤᱵᱷ ᱨᱮ? ᱢᱤᱫ ᱦᱚᱲ ᱚᱠᱚᱭ ᱜᱚᱢᱠᱮ ᱛᱟᱹᱠᱤᱱ ᱠᱤᱱ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱡᱟᱦᱟᱸᱭ ᱠᱚᱵᱚᱱ ᱦᱤᱡᱩᱜ ᱠᱟᱱᱟ ᱵᱚᱱ ᱫᱩᱥᱨᱟᱹ ᱥᱚᱯᱛᱟᱦᱚ ᱫᱚ, ᱚᱠᱚᱭ ᱠᱚ ᱠᱚᱢᱮᱱᱴ ᱠᱚ ᱮᱢ ᱟᱠᱟᱫᱼᱟ ᱠᱚ, ᱱᱚᱣᱟ ᱯᱚᱨᱡᱟᱭ ᱪᱮᱫ ᱞᱮᱠᱟ ᱵᱚᱱ, ᱵᱮᱥ ᱵᱩᱡᱷᱟᱹᱜ ᱠᱟᱱᱟ ᱥᱮ ᱵᱟᱝᱟ᱾ ᱟᱨ ᱞᱟᱭᱤᱵᱷ ᱨᱮ ᱡᱟᱦᱟᱸᱭ ᱠᱚ ᱡᱩᱫᱤ ᱵᱚᱱ ᱦᱤᱡᱩᱜ ᱠᱟᱱᱟ, ᱩᱱᱠᱩ ᱠᱚᱣᱟᱜ ᱨᱤᱯᱞᱟᱭ, ᱩᱱᱠᱩ ᱠᱚᱣᱟᱜ ᱧᱩᱛᱩᱢ ᱟᱹᱞᱤᱧ ᱞᱤᱧ ᱞᱟᱹᱭᱟᱞᱤᱧ, ᱚᱠᱚᱭ ᱚᱠᱚᱭ ᱠᱚᱠᱚ ᱦᱮᱡ ᱞᱮᱱᱟ ᱠᱚ ᱢᱮᱱᱛᱮ ᱱᱚᱣᱟ ᱪᱮᱱᱮᱞ ᱨᱮ᱾ ᱟᱨ ᱟᱯᱮ ᱠᱚ ᱚᱱᱟ ᱠᱚᱢᱮᱱᱴ ᱵᱚᱠᱥ ᱨᱮᱯᱮ ᱚᱞ ᱞᱮᱠᱷᱟᱱ ᱯᱮ, ᱤᱧ ᱦᱚᱧ ᱪᱮᱫᱚᱜ ᱜᱮᱭᱟ ᱱᱚᱣᱟ ᱯᱚᱨᱡᱟᱭ ᱨᱮ, ᱟᱨ ᱡᱟᱦᱟᱱᱟᱜ ᱠᱚᱞᱤᱧ ᱟᱲᱟᱜᱮᱜᱼᱟ ᱚᱱᱟ ᱨᱮ ᱠᱚᱢᱮᱱᱴ ᱯᱮ ᱮᱢ ᱞᱮᱠᱷᱟᱱ ᱫᱩᱥᱨᱟᱹ ᱫᱷᱟᱣ ᱨᱮ ᱟᱯᱮ ᱠᱚᱣᱟᱜ ᱧᱩᱛᱩᱢ ᱞᱤᱧ ᱪᱷᱟᱹᱴᱭᱟᱹᱨ ᱟᱹᱞᱤᱧ᱾ ᱟᱨ ᱟᱯᱮ ᱠᱚ ᱛᱩᱞᱩᱡ ᱟᱹᱞᱤᱧᱟᱜ ᱥᱚᱢᱯᱚᱨᱠᱚ ᱡᱩᱫᱤ ᱵᱮᱥ ᱛᱟᱦᱮᱱᱟ, ᱮᱱᱠᱷᱟᱱ ᱵᱮᱥ ᱠᱩᱥᱤ ᱧᱚᱜ ᱵᱩᱡᱷᱟᱹᱜᱼᱟ᱾ ᱟᱨ ᱟᱯᱮ ᱠᱚᱣᱟᱜ ᱥᱟᱨᱦᱟᱣ ᱟᱨ ᱟᱯᱮ ᱠᱚᱣᱟᱜ ᱜᱚᱲᱚ ᱥᱚᱯᱚᱦᱚᱫ ᱤᱫᱤ ᱠᱟᱛᱮ ᱜᱮ ᱱᱚᱣᱟ ᱪᱮᱱᱮᱞ ᱪᱟᱹᱞᱩᱜᱼᱟ ᱢᱮᱱᱛᱮ ᱟᱹᱞᱤᱧ ᱞᱤᱧ ᱟᱥᱟ ᱟᱠᱟᱫᱼᱟ ᱞᱤᱧ᱾ ᱟᱨ ᱟᱯᱮ ᱠᱚ ᱟᱹᱰᱤ ᱟᱹᱰᱤ ᱥᱟᱨᱦᱟᱣᱮᱫ ᱯᱮᱭᱟᱞᱤᱧ, ᱡᱟᱦᱟᱸᱭ ᱠᱚ ᱠᱚᱢᱮᱱᱴ ᱯᱮ ᱚᱞ ᱟᱠᱟᱫᱼᱟ ᱯᱮ, ᱫᱩᱥᱨᱟᱹ ᱥᱚᱯᱛᱟᱦᱚ ᱨᱮ ᱚᱱᱟ ᱠᱚᱢᱮᱱᱴ ᱵᱚᱠᱥ ᱨᱮ ᱡᱟᱦᱟᱸᱭ ᱠᱷᱚᱱᱟᱜ ᱦᱮᱡ ᱟᱠᱟᱱᱟ, ᱚᱱᱟ ᱠᱚ ᱱᱤᱦᱟᱹᱛᱤ ᱨᱤᱯᱞᱟᱭ ᱞᱤᱧ ᱮᱢᱟ ᱯᱮᱭᱟᱞᱤᱧ᱾ ᱟᱯᱮ ᱠᱚ ᱟᱹᱰᱤ ᱞᱤᱧ ᱥᱟᱨᱦᱟᱣ ᱯᱮᱭᱟᱞᱤᱧ᱾ ᱚᱠᱚᱭ ᱠᱚᱣᱟᱜ ᱦᱮᱡ ᱟᱠᱟᱱᱟ, ᱩᱱᱠᱩ ᱠᱚᱣᱟᱜ ᱧᱩᱛᱩᱢ ᱟᱹᱞᱤᱧ ᱱᱤᱦᱟᱹᱛᱤ ᱚᱱᱟᱞᱤᱧ ᱥᱟᱨᱦᱟᱣ ᱞᱟᱹᱜᱤᱫ ᱞᱤᱧ ᱪᱮᱥᱴᱟᱭᱟ᱾ ᱟᱨ ᱟᱯᱮ ᱠᱚᱦᱚᱸ ᱟᱹᱞᱤᱧ ᱯᱮ ᱥᱟᱨᱦᱟᱣ ᱞᱤᱧᱟ ᱢᱮᱱᱛᱮ ᱟᱥᱟᱭᱟᱞᱤᱧ᱾ ᱟᱨ ᱟᱹᱞᱤᱧ ᱯᱮ ᱥᱟᱨᱦᱟᱣ ᱞᱤᱧ ᱠᱷᱟᱱ, ᱟᱹᱞᱤᱧ ᱞᱟᱭᱤᱠ ᱡᱩᱫᱤ ᱯᱮ ᱮᱢᱟ ᱯᱮ, ᱮᱱᱠᱷᱟᱱ ᱠᱩᱥᱤ ᱵᱩᱡᱷᱟᱹᱜᱼᱟ᱾ ᱟᱨ ᱫᱩᱥᱨᱟᱹ ᱥᱟᱵᱡᱮᱠᱴ ᱨᱮ ᱟᱹᱞᱤᱧ ᱱᱚᱝᱠᱟ ᱜᱮ ᱜᱚᱢᱠᱮ ᱛᱟᱠᱚ ᱠᱚ, ᱥᱟᱨ ᱠᱚ ᱟᱹᱞᱤᱧ ᱞᱤᱧ ᱟᱹᱜᱩ ᱠᱚᱣᱟᱞᱤᱧ᱾ ᱟᱨ ᱩᱱᱠᱩ ᱠᱚ ᱛᱩᱞᱩᱡ ᱛᱮ ᱱᱚᱣᱟ ᱱᱟᱦᱟᱜ ᱞᱤᱧ ᱪᱟᱹᱞᱩ ᱫᱚᱦᱚᱭᱟ ᱢᱮᱱᱛᱮ ᱱᱚᱣᱟ ᱪᱮᱱᱮᱞ ᱞᱤᱧ ᱟᱥᱟ ᱟᱠᱟᱫᱼᱟ᱾ ᱟᱨ ᱛᱮᱦᱮᱧ ᱫᱚ ᱱᱚᱰᱮ ᱜᱮ ᱢᱩᱪᱟᱹᱫᱮᱜᱼᱟ ᱞᱮ᱾ ᱢᱟ ᱛᱚᱵᱮ ᱛᱮᱦᱮᱧ ᱪᱚᱯᱮᱭᱟᱨ ᱞᱤᱨᱤᱠᱥ ᱣᱟᱨᱞᱰ, ᱥᱩᱯᱟᱨ ᱥᱟᱱᱛᱟᱲᱤ ᱪᱚᱯᱮᱭᱟᱨ ᱞᱤᱨᱤᱠᱥ ᱣᱟᱨᱞᱰ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱡᱚᱦᱟᱨ, ᱡᱚᱦᱟᱨ, ᱡᱚᱦᱟᱨ ᱜᱮ᱾